ᱟᱪᱪᱷᱟ, ᱢᱟᱥᱮ ᱟᱢ ᱢᱤᱫ ᱫᱷᱟᱣ ᱠᱟᱹᱴᱤᱡ ᱞᱟᱹᱭ ᱛᱟᱞᱟᱝ ᱢᱮ ᱡᱮ ᱩᱱᱟᱹᱜ ᱜᱮ ᱥᱚᱡᱷᱮᱭᱟ ᱤᱥᱚᱨ ᱵᱩᱡᱽ ᱥᱮ ᱚᱱᱟ ᱞᱤᱴᱟᱹ ᱜᱚᱰᱮᱛ ᱨᱮᱱᱟᱜ ᱚᱱᱟ ᱠᱟᱛᱷᱟ ᱠᱚ ᱵᱩᱡᱽ? ᱦᱤᱱᱫᱩᱛᱛᱚ ᱨᱮᱱᱟᱜ ᱤᱭᱟᱹ ᱠᱟᱱᱟ, ᱚᱱᱩᱠᱚᱨᱚᱱ ᱠᱟᱱ ᱛᱟᱭᱟ᱾ ᱩᱱᱠᱩ ᱠᱤ ᱥᱟᱹᱨᱤ ᱜᱮᱠᱚ ᱵᱩᱡᱽ ᱫᱟᱲᱮᱭᱟᱜ ᱠᱟᱱᱟ ᱥᱟᱹᱫᱷᱩ ᱨᱟᱢᱪᱟᱸᱫᱽ ᱟᱜ ᱠᱟᱛᱷᱟ ᱨᱮᱱᱟᱜ ᱢᱤᱱᱤᱝ ᱴᱟᱜ? ᱵᱷᱟᱵᱽ ᱫᱚ ᱠᱷᱟᱹᱞᱤ ᱢᱤᱫᱴᱮᱱ ᱞᱟᱭᱤᱱ ᱛᱟᱦᱮᱸ ᱞᱮᱱᱠᱷᱟᱱ ᱫᱚ ᱵᱟᱝ ᱜᱟᱱᱚᱜᱼᱟ, ᱚᱱᱟ ᱞᱟᱭᱤᱱ ᱨᱮᱱᱟᱜ ᱥᱮᱱᱥ ᱪᱮᱫ? ᱚᱱᱟ ᱯᱚᱨᱮ ᱨᱮᱱᱟᱜ ᱞᱟᱭᱤᱱ ᱨᱮᱱᱟᱜ ᱪᱮᱫ ᱥᱮᱱᱥ? ᱮᱠᱫᱚᱢ, ᱱᱚᱣᱟ ᱠᱟᱛᱷᱟ ᱜᱮ ᱟᱥᱚᱞ᱾ ᱩᱱᱤ ᱯᱟᱲᱦᱟᱣ ᱞᱟᱹᱜᱤᱫ ᱫᱚ ᱟᱹᱰᱤ ᱟᱸᱴ ᱜᱷᱟᱴ ᱵᱟᱡᱟᱣ ᱠᱟᱛᱮ ᱟᱬᱜᱚ ᱦᱩᱭᱩᱜᱼᱟ᱾ ᱦᱳᱭ, ᱠᱟᱛᱷᱟ ᱫᱚ ᱦᱩᱭᱩᱜ ᱠᱟᱱᱟ᱾ ᱮᱠᱫᱚᱢ, ᱮᱠᱫᱚᱢ᱾ ᱩᱱᱤ ᱯᱟᱲᱦᱟᱣ ᱢᱟᱱᱮ ᱦᱚᱴᱟᱛ ᱢᱟᱱᱛᱮ ᱤᱧ ᱥᱟᱦᱤᱛᱛᱚᱧ ᱪᱚᱨᱪᱟᱭᱮᱫᱟ, ᱤᱧ ᱵᱚᱞᱚ ᱜᱚᱫ ᱱᱟᱹᱧ ᱥᱟᱹᱫᱷᱩ ᱨᱟᱢᱪᱟᱸᱫᱽ ᱢᱩᱨᱢᱩ, ᱩᱱᱟᱹᱜ ᱥᱚᱦᱚᱡ ᱫᱚ ᱵᱟᱝ ᱠᱟᱱᱟ᱾ ᱤᱧ ᱱᱚᱰᱮ ᱢᱤᱫᱴᱟᱝ ᱦᱚᱲᱟᱜ ᱠᱟᱛᱷᱟᱧ ᱞᱟᱹᱭᱟ, ᱯᱨᱚᱯᱷᱮᱥᱚᱨ ᱠᱟᱱᱟᱭ, ᱧᱩᱛᱩᱢ ᱫᱚ ᱵᱟᱹᱧ ᱞᱟᱹᱭ ᱛᱟᱭᱟ᱾ ᱦᱮᱸ ᱛᱚ, ᱵᱤ ᱩᱱᱤ ᱠᱟᱱᱟᱭ, ᱱᱚᱣᱟ ᱜᱮ ᱥᱩᱱᱤᱧ ᱞᱟᱹᱭᱟ᱾ ᱩᱱᱤ ᱫᱷᱟᱹᱵᱤᱡ ᱞᱟᱹᱭ ᱠᱮᱫᱟᱭ ᱡᱮ ᱠᱤᱪᱷᱩ ᱜᱟᱱ ᱦᱚᱲ ᱥᱟᱹᱫᱷᱩ ᱨᱟᱢᱪᱟᱸᱫᱽ ᱢᱩᱨᱢᱩ ᱠᱚ ᱯᱟᱲᱦᱟᱣ ᱠᱟᱱᱟ, ᱠᱤᱱᱛᱩ ᱥᱟᱹᱫᱷᱩ ᱨᱟᱢᱪᱟᱸᱫᱽ ᱢᱩᱨᱢᱩ ᱠᱚ ᱯᱟᱲᱦᱟᱣ ᱫᱟᱲᱮᱭᱟᱭ ᱠᱟᱱᱟ? ᱚᱱᱠᱟᱱᱟᱜ ᱠᱟᱛᱷᱟ ᱞᱟᱹᱭ ᱠᱮᱫᱟ᱾ ᱮᱠᱫᱚᱢ, ᱮᱠᱫᱚᱢ ᱡᱚᱛᱷᱟᱛ ᱠᱟᱛᱷᱟᱭ ᱞᱟᱹᱭ ᱠᱟᱫᱟ᱾ ᱫᱷᱚᱨᱚᱢ ᱜᱮ ᱢᱚᱱᱮ ᱫᱚᱭ ᱱᱚᱨᱚᱢᱟ, ᱫᱷᱚᱨᱚᱢ ᱜᱮ ᱢᱚᱱᱮᱭ ᱱᱚᱨᱚᱢᱟ᱾ ᱮᱠᱫᱚᱢ, ᱮᱠᱫᱚᱢ᱾ ᱟᱨ ᱢᱚᱱᱮ ᱵᱟᱝ ᱱᱚᱨᱚᱢ ᱞᱮᱱᱠᱷᱟᱱ ᱵᱟᱢ ᱡᱩᱢᱤᱫ ᱫᱟᱲᱮᱭᱟᱜᱼᱟ᱾ ᱢᱟᱱᱮ ᱦᱤᱥᱟᱹ ᱥᱩᱭᱟᱹ ᱛᱮ ᱡᱩᱫᱤ ᱚᱱᱟ ᱢᱚᱱᱮ ᱠᱚᱴᱤᱞ ᱡᱚᱴᱤᱞ ᱛᱟᱦᱮᱱᱟ ᱵᱟᱝ, ᱯᱮᱪᱟᱞ ᱛᱟᱦᱮᱱᱟ, ᱛᱚ ᱡᱩᱢᱤᱫ ᱵᱟᱝ ᱦᱩᱭᱩᱜᱼᱟ᱾ ᱛᱟᱦᱞᱮ ᱚᱱᱟ ᱫᱷᱚᱨᱚᱢ ᱜᱮ ᱢᱚᱱᱮᱭ ᱱᱚᱨᱚᱢᱟ, ᱱᱚᱣᱟ ᱦᱚᱸ ᱢᱤᱫᱴᱟᱝ ᱡᱩᱢᱤᱫ ᱨᱮᱱᱟᱜ ᱟᱹᱰᱤ ᱢᱟᱨᱟᱝ ᱢᱚᱱᱛᱨᱚ ᱠᱟᱱ ᱛᱟᱭᱟ ᱩᱱᱤᱭᱟᱜ, ᱦᱮᱸ᱾ ᱟᱹᱰᱤ ᱢᱟᱨᱟᱝ ᱢᱚᱱᱛᱨᱚ᱾ ᱚᱱᱟ ᱠᱚ, ᱦᱳᱭ᱾ ᱱᱚᱣᱟ ᱥᱟᱹᱫᱷᱩ ᱨᱟᱢᱪᱟᱸᱫᱽ ᱵᱟᱠᱚ ᱵᱩᱡᱽ ᱫᱟᱲᱮᱭᱟᱜ ᱠᱟᱱᱟ ᱦᱚᱲ᱾ ᱥᱟᱹᱨᱤᱜᱮ ᱠᱚᱱᱴᱨᱟᱰᱤᱠᱥᱚᱱ ᱫᱚ ᱚᱵᱚᱥᱥᱳᱭ ᱞᱟᱹᱠᱛᱤ ᱠᱟᱱ ᱜᱮᱭᱟ᱾ ᱦᱮᱸ, ᱦᱮᱸ᱾ ᱥᱟᱹᱫᱷᱩ ᱨᱟᱢᱪᱟᱸᱫᱽ ᱪᱮᱛᱟᱱ ᱚᱵᱚᱥᱥᱳᱭ ᱞᱟᱹᱠᱛᱤ ᱠᱟᱱ ᱜᱮᱭᱟ᱾ ᱦᱮᱸ᱾ ᱟᱨ ᱠᱤᱱᱛᱩ ᱟᱲᱜᱷᱟᱴ ᱛᱚᱞ ᱠᱟᱛᱮ ᱡᱮᱢᱚᱱ ᱵᱚ ᱠᱚᱱᱴᱨᱟᱰᱤᱠᱥᱚᱱ ᱢᱟ, ᱦᱮᱸ ᱥᱮ? ᱦᱮᱸ᱾ ᱦᱮᱸ, ᱡᱩᱠᱛᱤ ᱠᱚ ᱠᱮᱴᱮᱡ ᱧᱚᱜ ᱵᱚ ᱟᱹᱜᱩᱭ ᱢᱟ᱾ ᱦᱳᱭ, ᱡᱩᱠᱛᱤ ᱦᱳᱭ᱾ ᱢᱟᱱᱮ ᱥᱟᱹᱫᱷᱩ ᱨᱟᱢᱪᱟᱸᱫᱽ ᱢᱩᱨᱢᱩᱣᱟᱜ ᱤᱥᱨᱚᱲ ᱟᱨ ᱞᱤᱴᱟᱹ ᱜᱚᱰᱮᱛ᱾ ᱛᱚ ᱤᱧ ᱱᱚᱰᱮ ᱯᱨᱚᱥᱱᱚ ᱱᱤᱛᱚᱜ ᱤᱧ ᱜᱤᱰᱤᱭᱮᱫᱟ ᱱᱟᱦᱟᱜ ᱟᱢ ᱴᱷᱮᱱ, ᱥᱟᱨᱯᱨᱟᱭᱤᱡᱽ ᱞᱮᱠᱟᱜᱮ᱾ ᱟᱪᱪᱷᱟ᱾ ᱡᱮ ᱢᱟᱥᱮ ᱟᱢ ᱢᱤᱫ ᱫᱷᱟᱣ ᱠᱟᱹᱴᱤᱡ ᱞᱟᱹᱭ ᱛᱟᱞᱟᱝ ᱢᱮ ᱡᱮ ᱩᱱᱟᱹᱜ ᱜᱮ ᱥᱚᱡᱷᱮᱭᱟ ᱤᱥᱨᱚᱲ ᱵᱩᱡᱽ ᱥᱮ ᱚᱱᱟ ᱞᱤᱴᱟᱹ ᱜᱚᱰᱮᱛ ᱨᱮᱱᱟᱜ ᱚᱱᱟ ᱠᱟᱛᱷᱟ ᱠᱚ ᱵᱩᱡᱽ? ᱟᱫᱚ ᱤᱧ ᱫᱚ ᱟᱫᱚ ᱪᱮᱫ ᱤᱧ ᱞᱟᱹᱭᱟ? ᱢᱟᱱᱮ ᱱᱤᱭᱟᱹᱜᱤᱧ ᱵᱩᱡᱽ ᱵᱟᱲᱟᱭᱟ ᱡᱮ ᱤᱥᱨᱚᱲ ᱫᱚ ᱢᱤᱫ ᱫᱷᱟᱣ ᱥᱮ ᱵᱟᱨ ᱫᱷᱟᱣ ᱥᱮ ᱯᱮ ᱫᱷᱟᱣ ᱯᱩᱱ ᱫᱷᱟᱣ ᱯᱟᱲᱦᱟᱣ ᱛᱮᱫᱚ ᱤᱥᱨᱚᱲ ᱵᱩᱡᱷᱟᱹᱣ ᱫᱚ, ᱦᱮᱸ᱾ ᱚᱱᱠᱟᱱ ᱯᱚᱱᱰᱤᱛ ᱫᱚ ᱵᱮᱠᱛᱤ ᱫᱚ ᱤᱧ ᱫᱚ ᱵᱟᱹᱧ ᱠᱟᱱᱟ, ᱱᱚᱣᱟ ᱫᱚ ᱤᱧ ᱥᱮᱫ ᱠᱷᱚᱱᱤᱧ ᱞᱟᱹᱭᱟ᱾ ᱢᱟᱱᱮ ᱤᱧ ᱫᱚ ᱟᱢ ᱫᱚ ᱵᱟᱹᱧ ᱢᱮᱛᱟᱢ ᱠᱟᱱᱟ, ᱡᱮᱦᱮᱛᱩ ᱟᱵᱚ ᱫᱚ ᱫᱚᱨᱥᱚᱱ, ᱢᱟᱱᱮ, ᱦᱮᱸ᱾ ᱢᱟᱱᱮ ᱤᱧᱟᱹᱜ ᱯᱨᱚᱥᱚᱝᱜ ᱜᱮᱛᱤᱧ ᱞᱟᱹᱭᱫᱟ, ᱡᱟᱦᱟᱸᱭ ᱠᱚ ᱠᱤᱪᱷᱩ ᱯᱚᱱᱰᱤᱛ ᱠᱚ ᱦᱚᱭᱛᱳ ᱠᱚ ᱞᱟᱹᱭ ᱫᱟᱲᱮᱭᱟᱜ ᱠᱟᱱᱟ, ᱦᱮᱸ, ᱦᱮᱸ᱾ ᱡᱟᱦᱟᱸ ᱫᱚ ᱟᱢ ᱡᱟᱦᱟᱸᱢ ᱟᱲᱟᱜ ᱟᱠᱟᱫ ᱛᱟᱞᱟᱝᱟ ᱡᱮ ᱥᱟᱹᱫᱷᱩ ᱨᱟᱢᱪᱟᱸᱫᱽ ᱪᱮᱛᱟᱱ ᱨᱮ ᱢᱤᱫᱴᱟᱝ ᱠᱚᱱᱴᱨᱳᱵᱷᱟᱨᱥᱤ, ᱦᱮᱸ ᱥᱮ? ᱦᱮᱸ, ᱦᱮᱸ᱾ ᱟᱫᱚ ᱚᱱᱠᱟᱱ ᱵᱮᱠᱛᱤ ᱠᱚ ᱡᱩᱫᱤ ᱢᱮᱱᱟᱜ ᱠᱚ ᱠᱷᱟᱱ ᱡᱮ ᱢᱤᱫ ᱯᱟᱲᱦᱟᱣ ᱛᱮ ᱥᱟᱹᱫᱷᱩ ᱨᱟᱢᱪᱟᱸᱫᱽ ᱢᱩᱨᱢᱩ ᱠᱚ ᱠᱨᱤᱴᱤᱥᱟᱭᱤᱡ ᱮ ᱠᱟᱱᱟ, ᱦᱮᱸ᱾ ᱛᱟᱦᱞᱮ ᱞᱟᱹᱭ ᱫᱟᱲᱮᱭᱟᱜ ᱩᱱᱠᱩ ᱫᱚ ᱟᱹᱰᱤ ᱢᱚᱦᱟᱱ ᱦᱚᱲ᱾ ᱟᱹᱰᱤ, ᱟᱹᱰᱤ ᱢᱟᱱᱮ ᱟᱹᱰᱤ ᱜᱟᱱ ᱥᱚᱵᱫᱚ ᱵᱷᱟᱱᱰᱟᱨ ᱛᱟᱠᱚ, ᱩᱱᱠᱩᱣᱟᱜ ᱱᱚᱞᱮᱡᱽ ᱨᱮᱱᱟᱜ ᱢᱟᱱᱮ ᱥᱤᱢᱟᱹ ᱵᱟᱹᱱᱩᱜᱼᱟ, ᱞᱟᱹᱭ ᱜᱟᱱᱚᱜᱼᱟ᱾ ᱦᱮᱸ, ᱦᱮᱸ᱾ ᱚᱱᱟ ᱦᱚᱛᱮᱡ ᱛᱮᱜᱮ ᱟᱢᱟᱜ ᱤᱱᱴᱟᱨᱵᱷᱤᱭᱩᱧ ᱦᱟᱛᱟᱣ ᱠᱮᱫᱟ ᱛᱮᱦᱮᱧ, ᱦᱮᱸ᱾ ᱤᱭᱟᱹ ᱠᱟᱱᱟ᱾ ᱤᱥᱨᱚᱲ ᱵᱩᱡᱽ ᱫᱚ ᱥᱟᱹᱨᱤ ᱠᱟᱛᱷᱟ, ᱤᱧᱟᱹᱜ ᱱᱚᱣᱟ ᱱᱤᱛᱚᱜ ᱚᱱᱩᱢᱟᱱ, ᱢᱟᱱᱮ ᱮᱥ ᱮ ᱨᱤᱥᱟᱨᱪ ᱥᱠᱚᱞᱟᱨ ᱥᱮ ᱮᱥ ᱮ ᱴᱤᱪᱟᱨ ᱦᱚᱸᱢ ᱞᱟᱹᱭ ᱫᱟᱲᱮᱭᱟᱜᱼᱟ, ᱮᱥ ᱮ ᱥᱟᱱᱛᱟᱲᱤ ᱥᱴᱩᱰᱮᱱᱴ ᱯᱷᱤᱞᱳᱡᱚᱯᱷᱤ ᱞᱟᱹᱭ ᱫᱟᱲᱮᱭᱟᱜᱼᱟ᱾ ᱟᱪᱪᱷᱟ, ᱛᱟᱦᱚᱞᱮ ᱟᱢᱟᱜ ᱦᱚᱲ ᱫᱚ ᱦᱟᱸᱜ ᱯᱚᱨᱤᱪᱚᱭ ᱠᱚ ᱵᱟᱲᱟᱭ ᱥᱮ ᱵᱟᱝ? ᱟᱢᱟᱜ ᱩᱯᱨᱩᱢ ᱫᱚ ᱱᱚᱝᱠᱟ ᱠᱟᱱᱟ, ᱥᱟᱱᱛᱟᱞᱤ ᱢᱤᱰᱤᱭᱟᱢ ᱯᱷᱤᱞᱳᱡᱚᱯᱷᱤ ᱯᱟᱲᱦᱟᱣᱮᱫ ᱠᱚᱣᱟᱢ ᱵᱟᱨᱭᱟ ᱤᱭᱩᱱᱤᱵᱷᱟᱨᱥᱤᱴᱤ ᱨᱮ᱾ ᱦᱮᱸ, ᱦᱮᱸ᱾ ᱵᱤᱫᱽᱫᱟᱥᱟᱜᱚᱨ ᱨᱮ ᱟᱨ ᱱᱚᱰᱮ ᱥᱟᱫᱷᱩ ᱨᱟᱢᱪᱟᱸᱫᱽ ᱢᱩᱨᱢᱩ ᱨᱮ᱾ ᱦᱮᱸ᱾ ᱟᱨ ᱥᱚᱭᱚᱝ ᱱᱤᱛᱚᱜ ᱫᱚ PhD ᱮᱫᱟᱢ ᱯᱷᱤᱞᱳᱡᱚᱯᱷᱤ ᱪᱮᱛᱟᱱ ᱜᱮ, ᱦᱮᱸ? ᱢᱟᱱᱮ ᱜᱚᱵᱮᱥᱚᱠ᱾ ᱦᱮᱸ, ᱦᱮᱸ᱾ ᱰᱚᱠᱴᱚᱨᱮᱴ ᱰᱤᱜᱽᱨᱤ ᱫᱚ ᱦᱟᱸᱜ ᱟᱹᱣᱨᱤ ᱞᱟᱜᱟᱜᱼᱟ, ᱯᱷᱟᱭᱱᱟᱞ ᱞᱮᱱᱠᱷᱟᱱ ᱦᱩᱭᱩᱜᱼᱟ᱾ ᱦᱮᱸ᱾ ᱟᱢ ᱦᱚᱸ ᱯᱷᱤᱞᱳᱡᱚᱯᱷᱤᱢ ᱯᱟᱲᱦᱟᱣ ᱠᱟᱱᱟ, ᱤᱧ ᱦᱚᱸᱧ ᱯᱟᱲᱦᱟᱣ ᱠᱟᱱᱟ᱾ ᱮᱠᱫᱚᱢ, ᱮᱠᱫᱚᱢ᱾ ᱥᱟᱵ ᱢᱮ, ᱟᱢ ᱦᱚᱸ ᱢᱤᱫ ᱵᱟᱨ ᱫᱷᱟᱣ ᱯᱟᱲᱦᱟᱣ ᱠᱟᱛᱮ ᱫᱚ ᱵᱟᱢ ᱥᱟᱵ ᱫᱟᱲᱮ ᱠᱟᱫᱟ, ᱦᱮᱸ ᱥᱮ? ᱦᱮᱸ, ᱮᱠᱫᱚᱢ ᱵᱟᱝ᱾ ᱱᱚᱣᱟ ᱫᱚ ᱟᱨᱚ ᱤᱧᱟᱹᱜ ᱢᱟᱱᱮ ᱮᱠᱥᱯᱤᱨᱤᱭᱮᱱᱥ ᱠᱷᱚᱱᱤᱧ ᱞᱟᱹᱭ ᱮᱫᱟ᱾ ᱤᱧ ᱛᱚ ᱯᱨᱚᱛᱛᱮᱠᱴᱤ ᱞᱟᱭᱤᱱ ᱥᱟᱵ ᱥᱟᱵ ᱛᱮ, ᱢᱟᱱᱮ ᱚᱱᱟ ᱫᱚ ᱢᱤᱫ ᱫᱷᱟᱣ ᱯᱟᱲᱦᱟᱣ ᱠᱟᱛᱮ ᱫᱚ ᱵᱟᱝ, ᱚᱱᱟ ᱫᱚ ᱦᱚᱭᱛᱚ ᱯᱮ ᱫᱷᱟᱣ ᱯᱩᱱ ᱫᱷᱟᱣ ᱤᱧ ᱯᱟᱲᱦᱟᱣ ᱠᱟᱫᱟ, ᱛᱚᱵᱩ ᱵᱟᱹᱧ ᱵᱩᱡᱽ ᱫᱟᱲᱮ ᱠᱟᱣᱫᱮᱭᱟ᱾ ᱞᱟᱭᱤᱱ ᱞᱟᱭᱤᱱ ᱥᱟᱵ ᱠᱟᱛᱮ ᱚᱱᱟ ᱨᱮᱱᱟᱜ ᱢᱮᱱᱮᱛ ᱪᱮᱫ, ᱦᱚᱲ ᱠᱩᱞᱤ ᱠᱩᱞᱤ ᱛᱮ ᱚᱱᱩᱢᱟᱱ ᱠᱟᱛᱮ ᱢᱤᱫᱴᱟᱝ ᱠᱤᱪᱷᱩ ᱜᱟᱱ ᱚᱞ ᱠᱚ, ᱢᱟᱱᱮ ᱥᱟᱹᱫᱷᱩ ᱨᱟᱢᱪᱟᱸᱫᱽ ᱪᱮᱛᱟᱱ ᱨᱮ ᱚᱱᱟᱧ ᱢᱟᱱᱮ ᱵᱷᱟᱹᱵᱤ ᱠᱮᱫᱟ᱾ ᱚᱱᱟ ᱦᱚᱸ ᱴᱷᱤᱠ ᱚᱞᱚᱜᱼᱟ ᱥᱮ ᱵᱟᱝ, ᱚᱱᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱢᱟᱱᱮ ᱩᱱᱟᱹᱜ ᱜᱮ ᱩᱱᱤᱭᱟᱜ ᱥᱚᱵᱫᱚ, ᱢᱟᱱᱮ ᱪᱷᱚᱱᱫᱚ ᱛᱟᱭ ᱮᱛᱚ ᱪᱮᱦᱨᱟ, ᱪᱮᱦᱨᱟ ᱫᱚ ᱪᱮᱦᱨᱟ ᱜᱮ, ᱠᱤᱱᱛᱩ ᱢᱤᱱᱤᱝ ᱪᱮᱫ ᱠᱟᱱᱟ ᱚᱱᱟ ᱵᱷᱤᱛᱤᱨ ᱨᱮᱱᱟᱜ ᱫᱚ ᱟᱹᱰᱤ ᱠᱮᱴᱮᱡ ᱜᱮᱛᱟᱭᱟ ᱱᱚᱣᱟ ᱫᱚ᱾ ᱢᱟᱱᱮ ᱫᱚ ᱱᱚᱝᱠᱟ ᱠᱟᱱᱟ, ᱟᱫᱚ ᱠᱟᱛᱷᱟ ᱦᱩᱭᱩᱜ ᱠᱟᱱᱟ, ᱚᱱᱮ ᱡᱟᱦᱟᱸᱭ ᱡᱩᱫᱤ ᱵᱳᱭ ᱠᱚ ᱚᱞᱟ, ᱚᱱᱟ ᱵᱳᱭ ᱪᱮᱫᱟᱜ ᱮ ᱚᱞ ᱠᱮᱫᱟ, ᱚᱱᱟ ᱵᱳᱭ ᱨᱮ ᱪᱮᱫ ᱮ ᱯᱨᱚᱢᱟᱱ ᱞᱟᱹᱜᱤᱫ ᱠᱟᱱᱟ, ᱱᱚᱣᱟ ᱛᱚ ᱢᱩᱞ ᱵᱟᱨᱭᱟ ᱡᱤᱱᱤᱥ ᱠᱚ ᱧᱮᱞ ᱜᱮᱭᱟ᱾ ᱟᱨᱚ ᱡᱮᱢᱚᱱ ᱟᱨᱚ ᱵᱟᱨᱭᱟ ᱯᱮᱭᱟ ᱠᱟᱛᱷᱟ ᱢᱮᱱᱟᱜᱼᱟ, ᱚᱱᱟ ᱫᱚ ᱦᱟᱸᱜ ᱱᱤᱛᱚᱜ ᱵᱟᱹᱧ ᱫᱤᱥᱟᱹᱭᱮᱫᱟ᱾ ᱛᱚᱵᱮ ᱢᱩᱞ ᱚᱠᱚᱭ ᱞᱟᱹᱜᱤᱫ, ᱡᱮᱢᱚᱱ ᱟᱢ ᱥᱟᱱᱛᱟᱲᱤ ᱛᱮ ᱚᱞ ᱠᱟᱫᱟᱭ, ᱢᱟᱱᱮ ᱥᱟᱱᱛᱟᱲ ᱢᱚᱛᱚ ᱨᱮᱜᱮ ᱠᱟᱱᱟ ᱱᱟᱦᱟᱜ᱾ ᱦᱮᱸ᱾ ᱫᱤᱠᱩ ᱴᱷᱮᱱ ᱫᱚ ᱵᱟᱝ, ᱥᱮ ᱤᱝᱨᱮᱡᱤ ᱡᱟᱦᱟᱸᱭ ᱢᱟᱱᱮ ᱤᱝᱨᱮᱡᱽ ᱯᱟᱨᱥᱮᱱ ᱴᱷᱮᱱ ᱫᱚ ᱵᱟᱝ ᱠᱟᱱᱟ᱾ ᱛᱟᱦᱞᱮ ᱥᱤᱢᱟ ᱵᱚᱫᱽᱫᱷᱚ ᱛᱟᱦᱮᱱᱟ᱾ ᱦᱮᱸ᱾ ᱟᱪᱪᱷᱟ, ᱚᱠᱚᱭ ᱞᱟᱹᱜᱤᱫ? ᱟᱵᱚ ᱞᱟᱹᱜᱤᱫ ᱮ ᱚᱞ ᱟᱠᱟᱫᱟ᱾ ᱪᱮᱫ ᱮ ᱚᱞ ᱟᱠᱟᱫᱟ? ᱟᱨ ᱢᱤᱫᱴᱤᱡ ᱪᱮᱫᱟᱜ ᱮ ᱚᱞ ᱟᱠᱟᱫᱟ ᱟᱨ ᱪᱮᱫ ᱮ ᱯᱨᱚᱢᱟᱱ ᱟᱠᱟᱫᱟ? ᱦᱮᱸ᱾ ᱱᱚᱜᱼᱚ ᱱᱚᱣᱟ ᱠᱚ ᱵᱟᱝ ᱵᱩᱡᱽ ᱫᱟᱲᱮᱭᱟᱜ ᱦᱟᱹᱵᱤᱡ ᱥᱚᱢᱟᱡᱽ ᱨᱮᱱ ᱟᱵᱚᱨᱮᱱ ᱦᱚᱲ ᱚᱱᱮᱢ ᱞᱟᱹᱭ ᱠᱮᱫ ᱞᱮᱠᱟ ᱦᱚᱭᱛᱳ ᱯᱚᱱᱰᱤᱛ ᱜᱮᱭᱟ ᱠᱚ, ᱡᱟᱦᱟᱸ ᱠᱷᱟᱹᱛᱤᱨ ᱮᱠᱫᱚᱢ ᱢᱤᱫ ᱜᱷᱟᱹᱲᱤᱡ ᱛᱮᱠᱚ ᱛᱚᱠᱢᱟ, ᱮᱭ ᱵᱤᱛᱚᱨᱠᱚ ᱥᱮ ᱢᱟᱱᱮ ᱪᱮᱞᱮᱧᱡᱽ ᱠᱚ ᱜᱤᱰᱤ ᱜᱚᱫ ᱠᱟᱜ ᱠᱟᱱᱟ, ᱦᱮᱸ ᱥᱮ ᱵᱟᱝ? ᱥᱟᱹᱨᱤᱜᱮ, ᱢᱟᱱᱮ ᱦᱚᱸᱜᱼᱚ ᱱᱚᱣᱟ ᱡᱟᱦᱟᱸ ᱵᱤᱥᱚᱭ ᱞᱟᱝ ᱞᱟᱹᱭ ᱠᱮᱫᱟ, ᱢᱟᱱᱮ ᱢᱤᱫᱴᱟᱝ ᱦᱩᱭᱩᱜ ᱠᱟᱱᱟ ᱩᱫᱽᱫᱮᱥᱥᱚ, ᱯᱨᱚᱭᱳᱡᱚᱱ, ᱦᱮᱸ, ᱦᱮᱸ, ᱦᱮᱸ᱾ ᱵᱤᱥᱚᱭ ᱵᱚᱥᱛᱩ ᱟᱨ ᱩᱯᱟᱫᱟᱱ ᱥᱮ ᱪᱮᱫ ᱢᱤᱫᱴᱟᱝ ᱢᱮᱱᱟᱜᱼᱟ, ᱡᱟᱭᱦᱳᱠ ᱵᱟᱹᱧ ᱩᱭᱦᱟᱹᱨ ᱫᱟ, ᱟᱨ ᱯᱩᱱᱭᱟᱹ ᱡᱤᱱᱤᱥ ᱛᱟᱦᱮᱱᱟ᱾ ᱦᱮᱸ᱾ ᱯᱨᱚᱛᱤᱯᱟᱫᱽᱫᱚ ᱵᱤᱥᱚᱭ ᱟᱨ ᱪᱮᱫ, ᱵᱤᱥᱚᱭ ᱥᱚᱢᱩᱦᱚ ᱢᱟᱱᱮ ᱪᱮᱫ ᱮ ᱯᱨᱚᱢᱟᱱ ᱞᱟᱹᱜᱤᱫ ᱠᱟᱱᱟ, ᱪᱮᱫ ᱮ ᱞᱟᱹᱭ ᱞᱟᱹᱜᱤᱫ ᱠᱟᱱᱟ᱾ ᱚᱵᱚᱥᱥᱳᱭ ᱥᱟᱫᱷᱩ ᱨᱟᱢᱪᱟᱸᱫᱽ ᱢᱩᱨᱢᱩ ᱵᱩᱡᱽ ᱫᱚ ᱩᱱᱟᱹᱜ ᱥᱚᱦᱚᱡ ᱡᱤᱱᱤᱥ ᱵᱟᱝ ᱠᱟᱱᱟ᱾ ᱚᱵᱚᱥᱥᱳᱭ ᱤᱧ ᱫᱚ ᱮᱴᱟᱜ ᱨᱟᱭᱴᱟᱨ ᱠᱚ ᱥᱮ ᱮᱴᱟᱜ ᱟᱵᱚᱨᱮᱱ ᱡᱟᱦᱟᱸᱭ ᱢᱚᱦᱟᱱ ᱯᱩᱨᱩᱥ ᱠᱚ ᱢᱮᱱᱟᱜ ᱠᱚᱣᱟ, ᱱᱩᱠᱩ ᱫᱚ ᱤᱧ ᱫᱚ ᱵᱟᱹᱧ ᱠᱷᱟᱴᱚᱭᱮᱫ ᱠᱚᱣᱟ᱾ ᱚᱠᱚᱭ ᱦᱚᱸ ᱠᱷᱟᱴᱚ ᱫᱚ ᱵᱟᱝ᱾ ᱥᱟᱫᱷᱩ ᱨᱟᱢᱪᱟᱸᱫᱽ ᱢᱩᱨᱢᱩ ᱡᱟᱦᱟᱸ ᱛᱤᱱᱟᱹᱜ ᱤᱧᱤᱧ ᱯᱟᱲᱦᱟᱣ ᱠᱟᱫᱮᱭᱟ ᱥᱮ ᱡᱟᱦᱟᱸ ᱛᱤᱱᱟᱹᱜ ᱤᱧᱤᱧ ᱵᱟᱲᱟᱭᱤᱧ ᱪᱮᱥᱴᱟᱭ ᱠᱟᱱᱟ, ᱦᱮᱸ ᱥᱮ, ᱟᱹᱰᱤ ᱟᱹᱰᱤ ᱰᱤᱯ ᱡᱤᱱᱤᱥ ᱠᱟᱱᱟ᱾ ᱩᱱᱤ ᱡᱩᱫᱤ ᱢᱤᱫ ᱫᱷᱟᱣ ᱩᱱᱤ ᱪᱮᱛᱟᱱ ᱨᱮ ᱤᱱᱴᱟᱨᱮᱥᱴ ᱡᱟᱦᱟᱸᱭᱟᱜ ᱡᱟᱜᱟᱜᱼᱟ, ᱟᱨ ᱡᱩᱫᱤ ᱢᱤᱫ ᱫᱷᱟᱣ ᱠᱤ ᱧᱟᱢ ᱠᱟᱫᱟᱭ, ᱩᱱᱤ ᱫᱚ ᱠᱤᱱᱛᱩ ᱟᱹᱰᱤᱴᱟᱜ ᱜᱮ ᱢᱟᱱᱮ ᱟᱨᱚ ᱵᱷᱤᱛᱤᱨ ᱵᱚᱞᱚ ᱥᱟᱱᱟᱭᱟ, ᱠᱟᱨᱚᱱ ᱢᱤᱫᱴᱟᱝ ᱠᱩᱠᱞᱤ ᱠᱩᱠᱞᱤ ᱡᱤᱱᱤᱥ ᱦᱮᱡ ᱟᱭᱟ᱾ ᱢᱟᱱᱮ ᱡᱟᱦᱟᱸ ᱫᱚ ᱤᱧ ᱠᱷᱮᱛᱨᱮᱧ ᱧᱮᱞ ᱠᱟᱫᱟ, ᱦᱮᱸ ᱥᱮ, ᱢᱟᱱᱮ ᱩᱱᱤ ᱫᱚ ᱵᱟᱲᱟᱭ ᱨᱮᱱᱟᱜ ᱯᱳᱭᱞᱳ ᱟᱜᱽᱨᱚᱦᱚ, ᱠᱤᱱᱛᱩ ᱚᱱᱟ ᱟᱜᱽᱨᱚᱦᱚ ᱡᱟᱭᱜᱟ ᱜᱮ ᱴᱷᱤᱠ ᱧᱟᱢ ᱜᱮ ᱟᱹᱰᱤ ᱢᱩᱥᱠᱤᱞ ᱜᱮᱭᱟ ᱩᱱᱤ ᱫᱚ᱾ ᱱᱚᱣᱟ ᱟᱹᱰᱤ ᱢᱟᱨᱟᱝ ᱠᱟᱛᱷᱟᱢ ᱞᱟᱹᱭ ᱠᱮᱫ ᱛᱟᱞᱟᱝᱟ, ᱠᱤ ᱧᱟᱢ᱾ ᱩᱱᱤᱭᱟᱜ ᱠᱤ ᱧᱟᱢ ᱜᱮ ᱟᱹᱰᱤ ᱢᱩᱥᱠᱤᱞ, ᱠᱤᱱᱛᱩ ᱠᱤ ᱡᱩᱫᱤᱢ ᱧᱟᱢ ᱟᱠᱟᱫᱟ, ᱟᱢ ᱠᱤᱱᱛᱩ ᱵᱟᱹᱭ ᱵᱟᱹᱭ ᱛᱮ ᱩᱱᱤ ᱪᱮᱛᱟᱱ ᱤᱱᱴᱟᱨᱮᱥᱴ ᱮ ᱧᱟᱢᱟ᱾ ᱱᱚᱜᱼᱚᱭ ᱠᱤ ᱜᱮ ᱵᱟᱠᱚ ᱥᱟᱵ ᱫᱟᱲᱮᱭᱟᱜ ᱠᱟᱱᱟ, ᱚᱛᱷᱚᱪᱚ ᱪᱮᱞᱮᱧᱡᱽ ᱜᱤᱰᱤ ᱠᱟᱜ ᱠᱟᱱᱟᱭ ᱱᱚᱣᱟ ᱦᱟᱱᱟ, ᱡᱟᱦᱟᱸᱭ ᱦᱚᱲ ᱜᱮ, ᱦᱮᱸ ᱥᱮ ᱵᱟᱝ? ᱮᱠᱪᱩᱭᱮᱞᱤ ᱦᱩᱭᱩᱜ ᱠᱟᱱᱟ, ᱢᱟᱱᱮ ᱥᱩᱵᱨᱚᱛᱚ ᱫᱟ, ᱢᱟᱱᱮ ᱟᱞᱟᱝ ᱫᱚ ᱵᱚᱭᱦᱟ ᱥᱟᱹᱜᱟᱹᱭ ᱛᱟᱞᱟᱝ ᱛᱚ᱾ ᱟᱫᱚ ᱥᱟᱹᱫᱷᱩ ᱨᱟᱢᱪᱟᱸᱫᱽ ᱢᱩᱨᱢᱩᱣᱟᱜ ᱵᱟᱨᱭᱟ ᱠᱳᱴᱮᱥᱚᱱ ᱯᱟᱲᱦᱟᱣ ᱠᱟᱛᱮ ᱤᱧ ᱫᱚ ᱥᱟᱹᱫᱷᱩ ᱨᱟᱢᱪᱟᱸᱫᱽ ᱢᱩᱨᱢᱩ ᱫᱚ ᱯᱩᱨᱟᱹ ᱵᱟᱹᱧ ᱠᱳᱴᱮᱥᱚᱱ, ᱢᱟᱱᱮ ᱵᱟᱹᱧ ᱤᱭᱟᱹ ᱫᱟᱲᱮᱭᱟᱭᱟ ᱛᱚ, ᱠᱨᱤᱴᱤᱥᱟᱭᱤᱡᱽ ᱫᱟᱲᱮᱭᱟᱭᱟ᱾ ᱩᱱᱤᱭᱟᱜ ᱯᱩᱨᱟᱹᱴᱟᱜ ᱤᱧᱟᱹᱜ ᱛᱚ ᱯᱟᱲᱦᱟᱣ ᱦᱩᱭᱩᱜ ᱛᱤᱧᱟᱹ ᱥᱮ᱾ ᱦᱳᱭ, ᱦᱳᱭ, ᱦᱳᱭ᱾ ᱦᱮᱸ ᱥᱮ? ᱩᱱᱤ ᱡᱟᱦᱟᱸ ᱟᱹᱰᱤ ᱠᱤᱪᱷᱩ ᱡᱟᱭᱜᱟ ᱨᱮᱠᱚ ᱢᱮᱛᱟᱭ ᱠᱟᱱᱟ ᱦᱤᱱᱫᱩᱛᱛᱚᱵᱟᱫᱤ ᱨᱮᱱᱟᱜ ᱵᱷᱟᱵᱽᱫᱷᱟᱨᱟᱭ ᱥᱟᱵ ᱨᱟᱠᱟᱵ ᱟᱠᱟᱫᱟ᱾ ᱠᱤᱱᱛᱩ ᱦᱤᱱᱫᱩᱛᱛᱚᱵᱟᱫᱤ ᱨᱮᱱᱟᱜ ᱠᱟᱛᱷᱟ ᱪᱤᱠᱟᱹᱛᱮ? ᱤᱧ ᱫᱚ ᱟᱭᱟᱜ ᱯᱷᱤᱞᱳᱡᱚᱯᱷᱤ ᱞᱮᱠᱟᱧ ᱠᱚᱭᱚᱜ ᱞᱮᱜᱮ ᱥᱮ, ᱛᱟᱨᱯᱚᱨ ᱦᱤᱱᱫᱩᱛᱛᱚᱵᱟᱫᱤ ᱨᱤᱧ ᱪᱟᱞᱟᱜᱼᱟ᱾ ᱦᱳᱭ, ᱦᱳᱭ᱾ ᱤᱧ ᱫᱚ ᱯᱷᱟᱥᱴ ᱨᱮᱜᱮ ᱤᱧ ᱫᱚ ᱦᱤᱱᱫᱩᱛᱛᱚᱵᱟᱫᱤ ᱢᱩᱠᱷᱚᱥ ᱟᱛᱮ ᱜᱤᱧ ᱟᱬᱜᱚᱭᱮᱱᱟ ᱥᱟᱹᱫᱷᱩ ᱨᱟᱢᱪᱟᱸᱫᱽ ᱢᱩᱨᱢᱩ᱾ ᱛᱟᱦᱞᱮ ᱤᱧ ᱪᱤᱠᱟᱹᱛᱮ ᱥᱟᱹᱫᱷᱩ ᱨᱟᱢᱪᱟᱸᱫᱽ ᱢᱩᱨᱢᱩᱧ ᱵᱩᱡᱽ ᱫᱟᱲᱮᱭᱟᱭᱟ? ᱮᱠᱫᱚᱢ, ᱮᱠᱫᱚᱢ, ᱟᱹᱰᱤ ᱢᱟᱨᱟᱝ ᱠᱟᱛᱷᱟ ᱱᱚᱣᱟ ᱫᱚ᱾ ᱤᱧ ᱫᱚ ᱥᱟᱹᱫᱷᱩ ᱨᱟᱢᱪᱟᱸᱫᱽ ᱢᱩᱨᱢᱩ ᱵᱩᱡᱽ ᱜᱮ ᱵᱟᱹᱧ ᱵᱩᱡᱽ ᱫᱟᱲᱮᱭᱟᱭᱟ᱾ ᱤᱧ ᱫᱚ ᱚᱸᱰᱮ ᱫᱚ ᱦᱟᱱᱮ ᱵᱚᱠᱟ ᱥᱟᱱᱛᱟᱲ ᱞᱮᱠᱟ ᱜᱤᱧ ᱞᱟᱹᱭᱫᱟ, ᱢᱟᱱᱮ ᱵᱚᱠᱟ, ᱟᱵᱚ ᱫᱚ ᱥᱟᱱᱛᱟᱲ ᱵᱚᱠᱟ ᱜᱮᱵᱚ ᱞᱟᱹᱭᱟ ᱛᱚ᱾ ᱤᱧ ᱫᱚ ᱵᱚᱠᱟ ᱥᱟᱱᱛᱟᱲ ᱞᱮᱠᱟ ᱜᱮ ᱥᱟᱹᱫᱷᱩ ᱨᱟᱢᱪᱟᱸᱫᱽ ᱢᱩᱨᱢᱩ ᱧᱮᱞ ᱠᱟᱛᱮ ᱟᱬᱜᱚ ᱦᱩᱭᱩᱜ ᱛᱤᱧᱟᱹ ᱤᱧ ᱫᱚ, ᱢᱩᱞ ᱠᱟᱛᱷᱟ ᱱᱚᱣᱟ᱾ ᱤᱧ ᱫᱚ ᱫᱤᱠᱩ ᱢᱩᱠᱷᱚᱥ ᱟᱛᱮ ᱤᱧ ᱫᱚ ᱵᱟᱹᱧ ᱟᱬᱜᱚᱱᱟ᱾ ᱛᱚᱠᱷᱚᱱ ᱠᱷᱟᱱ ᱜᱮ ᱥᱚᱢᱚᱥᱥᱟ ᱨᱮ ᱤᱧ ᱠᱤᱱᱛᱩ ᱥᱟᱹᱫᱷᱩ ᱨᱟᱢᱪᱟᱸᱫᱽ ᱤᱱᱰᱤᱵᱷᱤᱡᱩᱣᱟᱞ ᱟᱭᱰᱮᱱᱴᱤᱴᱤ ᱪᱮᱫ ᱠᱟᱱ ᱛᱟᱭᱟ ᱚᱱᱟ ᱵᱟᱹᱧ ᱥᱟᱵ ᱫᱟᱲᱮᱭᱟᱭᱟ ᱛᱚᱠᱷᱚᱱ᱾ ᱢᱟᱱᱮ ᱦᱩᱭᱩᱜ ᱠᱟᱱᱟ ᱚᱱᱟ ᱨᱚᱝᱜᱤᱱ ᱪᱚᱥᱢᱟ ᱞᱮᱠᱟ, ᱦᱮᱸᱫᱮ ᱪᱚᱥᱢᱟ ᱠᱷᱟᱱ ᱦᱮᱸᱫᱮ ᱜᱮᱢ ᱧᱮᱞ ᱧᱟᱢᱟ᱾ ᱦᱮᱸ, ᱦᱮᱸ᱾ ᱟᱨᱚ ᱦᱟᱹᱨᱭᱟᱹᱲ, ᱢᱮᱱᱫᱚ ᱥᱚᱵᱩᱡ, ᱦᱮᱸ ᱥᱮ ᱵᱟᱝ? ᱚᱱᱠᱟᱱᱟᱜ ᱪᱚᱥᱢᱟᱢ ᱦᱚᱨᱚᱜ ᱞᱮᱠᱷᱟᱡ ᱫᱚ ᱚᱱᱠᱟ ᱜᱮ ᱚᱱᱟ ᱡᱚᱛᱚᱣᱟᱜ ᱨᱤᱢᱤᱞ ᱠᱚ, ᱫᱟᱨᱮ, ᱫᱷᱤᱨᱤ ᱠᱚ ᱚᱱᱠᱟ ᱦᱟᱹᱨᱭᱟᱹᱲ ᱜᱮᱢ ᱧᱮᱞ ᱧᱟᱢᱟ, ᱦᱮᱸ ᱥᱮ ᱵᱟᱝ? ᱮᱠᱫᱚᱢ᱾ ᱛᱚ, ᱚᱱᱮ ᱚᱱᱠᱟᱱ ᱪᱤᱱᱛᱟᱹ ᱵᱷᱟᱵᱽᱱᱟ ᱦᱚᱸ ᱡᱩᱫᱤ ᱵᱚᱦᱚᱜ ᱨᱮ ᱛᱟᱦᱮᱸ ᱠᱟᱛᱮ ᱡᱮ ᱚᱱᱟ ᱫᱚ ᱦᱤᱱᱫᱩᱣᱟᱜ ᱠᱟᱱᱟ, ᱮᱢᱟᱱᱟᱜ ᱠᱟᱱᱟ, ᱛᱮᱢᱟᱱᱟᱜ ᱠᱟᱱᱟ, ᱚᱱᱠᱟᱱᱟᱜ ᱪᱤᱱᱛᱟᱹ ᱵᱷᱟᱵᱽᱱᱟ ᱠᱟᱛᱮ ᱡᱩᱫᱤᱢ ᱞᱟᱦᱟᱜᱼᱟ, ᱛᱟᱦᱚᱞᱮ ᱦᱚᱭᱛᱳ ᱚᱱᱟ ᱠᱚ ᱧᱟᱢ ᱫᱟᱲᱮᱭᱟᱜᱼᱟ ᱠᱚ ᱦᱚᱲ, ᱠᱤᱱᱛᱩ ᱚᱱᱟ ᱫᱚ ᱵᱟᱝ ᱥᱟᱹᱨᱤᱭᱟ, ᱦᱮᱸ ᱥᱮ ᱵᱟᱝ? ᱦᱮᱸ᱾ ᱦᱮᱸ, ᱟᱵᱚ ᱠᱤᱱᱛᱩ ᱛᱟᱦᱚᱞᱮ ᱥᱟᱹᱫᱷᱩ ᱨᱟᱢᱪᱟᱸᱫᱽ ᱢᱩᱨᱢᱩ ᱠᱤ ᱛᱟᱦᱚᱞᱮ ᱠᱤ, ᱡᱩᱫᱤ ᱵᱟᱹᱧ ᱵᱩᱡᱽ ᱫᱟᱲᱮᱭᱟᱭ ᱠᱟᱱᱟ, ᱚᱵᱚᱥᱥᱳᱭ ᱤᱧ ᱮᱴᱟᱜ ᱥᱟᱦᱤᱛᱛᱚ ᱨᱮᱱᱟᱜ ᱦᱮᱞᱯ ᱤᱧ ᱦᱟᱛᱟᱣ ᱫᱟᱲᱮᱭᱟᱜᱼᱟ᱾ ᱠᱤᱱᱛᱩ ᱚᱱᱟ ᱠᱟᱱ ᱜᱮᱭᱟ, ᱟᱭᱰᱮᱱᱴᱤᱴᱤ ᱵᱷᱟᱵ ᱛᱮᱫᱚ ᱵᱟᱹᱧ ᱞᱟᱹᱭ ᱫᱟᱲᱮᱭᱟᱜᱼᱟ᱾ ᱮᱠᱫᱚᱢ, ᱡᱟᱦᱟᱸ ᱠᱚᱫᱚ ᱟᱹᱰᱤ ᱜᱟᱱ, ᱢᱟᱱᱮ, ᱠᱤᱪᱷᱩ ᱜᱟᱱ ᱦᱚᱲ ᱢᱮᱱᱟᱜ ᱠᱚᱣᱟ, ᱡᱟᱦᱟᱸ ᱠᱚᱨᱮ ᱤᱭᱩᱴᱩᱵᱽ, ᱯᱷᱮᱥᱵᱩᱠ ᱠᱚᱧ ᱧᱮᱞ ᱮᱫᱟ, ᱩᱱᱠᱩ ᱫᱚ ᱟᱭᱰᱮᱱᱴᱤᱴᱤ ᱦᱤᱥᱟᱹᱵ ᱛᱮ ᱦᱟᱱᱠᱩ ᱥᱟᱞᱟᱜ ᱠᱚ ᱛᱩᱞᱩᱡ ᱟᱠᱟᱱᱟ᱾ ᱵᱟᱝᱟ, ᱱᱚᱰᱮ ᱥᱤᱢᱤᱞᱟᱨᱤᱴᱤ, ᱦᱮᱸ, ᱠᱤᱪᱷᱩ ᱡᱤᱱᱤᱥ ᱫᱚ ᱚᱵᱚᱥᱥᱳᱭ ᱫᱟᱨᱥᱚᱱᱤᱠ ᱠᱚᱴᱷᱮᱱ ᱢᱤᱫᱴᱟᱝ ᱥᱤᱢᱤᱞᱟᱨᱤᱴᱤ ᱡᱤᱱᱤᱥ ᱛᱟᱦᱮᱱᱟ᱾ ᱥᱤᱢᱤᱞᱟᱨᱤᱴᱤ ᱛᱟᱦᱮᱸ ᱠᱟᱛᱮ ᱨᱮᱦᱚᱸ ᱠᱤᱱᱛᱩ ᱟᱠᱚᱣᱟᱜ ᱟᱭᱰᱮᱱᱴᱤᱴᱤ ᱫᱚ ᱟᱞᱟᱫᱟ ᱜᱮᱭᱟ᱾ ᱮᱠᱫᱚᱢ, ᱮᱠᱫᱚᱢ᱾ ᱟᱫᱚ ᱦᱚᱸᱜᱼᱚ ᱱᱚᱣᱟ ᱵᱩᱡᱽ ᱞᱟᱹᱜᱤᱫ ᱜᱮ ᱟᱹᱰᱤ ᱜᱟᱹᱦᱤᱨ ᱚᱫᱽᱫᱷᱟᱭᱚᱱ ᱦᱩᱭᱩᱜᱼᱟ, ᱵᱟᱝᱠᱷᱟᱱ ᱵᱟᱝ ᱜᱟᱱᱚᱜᱼᱟ᱾ ᱥᱤᱢᱤᱞᱟᱨᱤᱴᱤ ᱟᱨ ᱟᱭᱰᱮᱱᱴᱤᱴᱤ ᱫᱚ ᱢᱤᱫ ᱡᱤᱱᱤᱥ ᱵᱟᱝ ᱠᱟᱱᱟ᱾ ᱵᱟᱝ ᱠᱟᱱᱟ᱾ ᱱᱚᱣᱟ ᱟᱹᱰᱤ ᱦᱚᱲ ᱜᱮ ᱵᱟᱠᱚ ᱵᱩᱡᱽ ᱛᱟᱵᱚᱱᱟ᱾ ᱰᱤᱯᱷᱤᱠᱟᱞᱴ ᱜᱮᱭᱟ ᱥᱟᱹᱫᱷᱩ ᱨᱟᱢᱪᱟᱸᱫᱽ ᱢᱩᱨᱢᱩ ᱵᱩᱡᱽ ᱫᱚ᱾ ᱟᱨ ᱡᱩᱫᱤ ᱵᱩᱡᱽ ᱫᱟᱲᱮ ᱠᱟᱣᱫᱮᱭᱟ ᱠᱚ, ᱤᱧ ᱫᱩᱧ ᱞᱟᱹᱭᱟ ᱩᱱᱤ ᱯᱟᱨᱥᱮᱱ ᱴᱷᱮᱱ ᱤᱧ ᱧᱟᱯᱟᱢ ᱥᱟᱱᱟᱧᱟ ᱡᱮ ᱥᱟᱹᱨᱤ ᱜᱮ ᱩᱱᱤ ᱫᱚ ᱢᱟᱱᱮ ᱟᱹᱰᱤ ᱡᱳᱨ ᱦᱮᱞᱯᱯᱷᱩᱞ, ᱤᱧ ᱞᱟᱹᱜᱤᱫ ᱛᱮ ᱦᱮᱞᱯᱯᱷᱩᱞᱚᱜᱼᱟᱭ, ᱡᱮ ᱤᱧᱟᱹᱜ ᱨᱤᱥᱟᱨᱪ ᱠᱟᱹᱢᱤ ᱨᱮ ᱟᱹᱰᱤ ᱡᱳᱨᱮ ᱜᱚᱲᱚ ᱟᱹᱧᱟ᱾ ᱜᱚᱵᱮᱥᱚᱱᱟ ᱨᱮ ᱟᱹᱰᱤ ᱠᱟᱹᱢᱤ ᱮᱢᱟᱭ ᱩᱱᱤ ᱴᱷᱮᱱ ᱪᱟᱞᱟᱜ ᱟᱹᱰᱤ ᱜᱟᱱ, ᱟᱹᱰᱤ ᱜᱟᱱ, ᱟᱹᱰᱤ ᱜᱟᱱ᱾ ᱜᱚᱲᱚ ᱵᱚᱱ ᱧᱟᱢᱟ᱾ ᱡᱮᱢᱚᱱ ᱥᱟᱹᱨᱤ ᱫᱷᱚᱨᱚᱢ ᱦᱟᱸᱥᱫᱟ ᱜᱚᱢᱠᱮ, ᱩᱱᱤ ᱦᱚᱸ ᱠᱤᱱᱛᱩ ᱟᱹᱰᱤ ᱠᱤᱪᱷᱩᱭ ᱵᱟᱲᱟᱭᱟ᱾ ᱠᱤᱱᱛᱩ ᱩᱱᱤ ᱫᱚ ᱯᱷᱤᱞᱳᱡᱚᱯᱷᱤᱠᱮᱞ ᱫᱨᱤᱥᱴᱤᱵᱷᱚᱝᱜᱤ ᱛᱮ ᱠᱤᱪᱷᱩᱴᱟ ᱢᱮᱱᱟᱜ ᱨᱮᱦᱚᱸ, ᱟᱨᱚ ᱜᱟᱹᱦᱤᱨ ᱩᱱᱤ ᱫᱚ, ᱢᱟᱱᱮ, ᱟᱨᱚ ᱜᱟᱹᱦᱤᱨ ᱢᱮᱱᱟᱭᱟ ᱥᱟᱹᱫᱷᱩ ᱨᱟᱢᱪᱟᱸᱫᱽ ᱢᱩᱨᱢᱩ ᱫᱚ᱾ ᱦᱳᱭ, ᱢᱟᱱᱮ, ᱤᱧᱟᱹᱜ ᱚᱱᱩᱢᱟᱱ ᱛᱮ ᱥᱮ ᱤᱧᱟᱹᱜ, ᱪᱮᱫ ᱤᱧ ᱞᱟᱹᱭᱟ, ᱢᱟᱱᱮ, ᱵᱷᱟᱵᱽᱱᱟ ᱛᱮ᱾ ᱥᱟᱹᱨᱤ ᱫᱷᱚᱨᱚᱢ ᱜᱚᱢᱠᱮ ᱦᱚᱸ ᱟᱹᱰᱤ, ᱢᱟᱱᱮ, ᱟᱹᱰᱤ ᱜᱮᱭᱟᱱᱤ ᱦᱚᱲ ᱠᱟᱱᱟᱭ᱾ ᱦᱮᱸ, ᱦᱮᱸ᱾ ᱢᱮᱱᱠᱷᱟᱱ ᱥᱟᱹᱫᱷᱩ, ᱥᱚᱨᱤ, ᱥᱟᱹᱨᱤ ᱫᱷᱚᱨᱚᱢ ᱜᱚᱢᱠᱮ ᱦᱚᱸ ᱟᱹᱰᱤ ᱜᱮᱭᱟᱱᱤ ᱦᱚᱲ ᱠᱟᱱᱟᱭ, ᱠᱤᱱᱛᱩ ᱥᱟᱹᱫᱷᱩ ᱨᱟᱢᱪᱟᱸᱫᱽ ᱢᱩᱨᱢᱩ ᱦᱚᱸ ᱩᱱᱤ ᱵᱟᱲᱟᱭ ᱞᱟᱹᱜᱤᱫ ᱟᱨᱚ ᱜᱟᱹᱦᱤᱨ ᱵᱚᱞᱚ ᱦᱩᱭᱩᱜᱼᱟ᱾ ᱱᱚᱰᱮ ᱛᱟᱦᱞᱮ ᱩᱱᱤᱭᱟᱜ ᱠᱟᱛᱷᱟᱢ ᱨᱟᱠᱟᱵ ᱠᱮᱫ ᱠᱷᱟᱱ, ᱚᱱᱟ ᱦᱚᱸ ᱠᱟᱹᱴᱤᱡ ᱤᱧ ᱞᱟᱹᱭᱟᱫ ᱜᱮ᱾ ᱩᱱᱤ ᱦᱚᱸ ᱠᱤᱱᱛᱩ ᱥᱟᱹᱨᱤ ᱫᱷᱚᱨᱚᱢ ᱦᱟᱸᱥᱫᱟᱜ ᱢᱮᱱᱛᱮ ᱱᱤᱛᱚᱜ ᱡᱟᱦᱟᱸᱭ ᱩᱨᱩᱢᱚᱜ ᱠᱟᱱ ᱫᱚ, ᱦᱮᱸ, ᱦᱮᱸ᱾ ᱩᱱᱤ ᱦᱚᱸ ᱟᱹᱰᱤ ᱜᱟᱱ ᱜᱮ, ᱢᱟᱱᱮ, ᱟᱹᱰᱤ ᱰᱷᱮᱨ ᱜᱮ ᱩᱱᱤ ᱫᱚ ᱟᱭᱟᱜ ᱫᱚᱨᱥᱚᱱ ᱪᱤᱱᱛᱟᱹ ᱢᱮᱱᱟᱜ ᱛᱟᱭᱟ᱾ ᱢᱟᱱᱮ, ᱱᱤᱛᱚᱜ ᱧᱮᱞ ᱧᱟᱢᱚᱜ ᱠᱟᱱ ᱢᱤᱫᱴᱟᱝ ᱫᱟᱨᱥᱚᱱᱤᱠ ᱨᱩᱯ ᱨᱮᱱ ᱦᱚᱲ ᱠᱟᱱᱟᱭ, ᱱᱚᱣᱟᱧ ᱞᱟᱹᱭ ᱞᱟᱹᱜᱤᱫᱚᱜ ᱠᱟᱱᱟ᱾ ᱦᱮᱸ, ᱟᱫᱚ ᱤᱧ ᱫᱚ ᱥᱟᱹᱫᱷᱩ ᱨᱟᱢᱪᱟᱸᱫᱽ ᱢᱩᱨᱢᱩ, ᱢᱟᱱᱮ, ᱮᱢᱱᱤ ᱯᱷᱤᱡᱤᱠᱮᱞᱤ ᱜᱤᱧ ᱧᱟᱯᱟᱢ ᱠᱟᱱᱟ, ᱠᱤᱱᱛᱩ ᱯᱩᱛᱷᱤ ᱠᱚᱫᱚ ᱟᱹᱣᱨᱤᱭᱟ, ᱱᱤᱛᱚᱜ ᱵᱟᱹᱧ ᱯᱟᱲᱦᱟᱣ ᱟᱠᱟᱫ ᱛᱟᱭᱟ᱾ ᱟᱫᱚ ᱦᱩᱭ ᱫᱟᱲᱮᱭᱟᱜᱼᱟ ᱚᱵᱚᱥᱥᱳᱭ, ᱢᱟᱱᱮ as a scholar of Sadhu Ramchand Murmu, ᱚᱵᱚᱥᱥᱳᱭ ᱱᱚᱣᱟ ᱥᱮᱫ ᱠᱷᱚᱱ ᱫᱚ ᱤᱧ ᱫᱚ ᱞᱟᱹᱭ ᱫᱟᱲᱮᱭᱟᱜ ᱟᱹᱧ ᱡᱮ ᱩᱱᱤᱭᱟᱜ ᱟᱞᱟᱫᱟ ᱢᱤᱫᱴᱟᱝ ᱫᱨᱤᱥᱴᱤᱵᱷᱚᱝᱜᱤ ᱚᱵᱚᱥᱥᱳᱭ ᱢᱮᱱᱟᱜᱼᱟ᱾ ᱦᱮᱸ, ᱦᱮᱸ, ᱚᱱᱟ ᱫᱨᱤᱥᱴᱤᱵᱷᱚᱝᱜᱤ ᱠᱷᱟᱹᱛᱤᱨ ᱜᱮᱛᱚᱧ ᱞᱟᱹᱭᱫᱟ, ᱩᱱᱤᱭᱟᱜ ᱦᱚᱸ ᱱᱤᱡᱚᱥᱥᱚ ᱫᱚᱨᱥᱚᱱ ᱢᱮᱱᱟᱜᱼᱟ᱾ ᱟᱫᱚ ᱤᱧ ᱦᱚᱧ ᱢᱮᱛᱟᱫᱮ ᱛᱟᱦᱮᱱ, ᱱᱚᱣᱟ ᱟᱢᱟᱜ ᱤᱧ ᱜᱚᱵᱮᱥᱚᱱᱟᱭᱟ, ᱟᱫᱚ ᱚᱱᱠᱟ ᱥᱚᱢᱚᱭ ᱵᱟᱝ ᱧᱟᱢ ᱦᱩᱭ ᱠᱟᱱᱟ᱾ ᱡᱟᱭᱦᱳᱠ, ᱟᱨᱚ ᱥᱟᱹᱫᱷᱩ ᱨᱟᱢᱪᱟᱸᱫᱽ ᱢᱩᱨᱢᱩ ᱨᱮ ᱠᱟᱹᱴᱤᱡ ᱞᱟᱝ ᱨᱩᱣᱟᱹᱲᱟ᱾ ᱢᱟᱱᱮ ᱟᱵᱚ ᱦᱚᱲ ᱦᱚᱯᱚᱱᱟᱜ ᱥᱮᱱᱴᱤᱢᱮᱱᱴ ᱨᱮ ᱟᱜᱷᱟᱛ ᱠᱚ ᱟᱹᱜᱩᱭᱮᱫᱼᱟ, ᱥᱟᱹᱨᱤ ᱫᱷᱚᱨᱚᱢ ᱨᱮ, ᱡᱚᱢ ᱥᱤᱢ ᱵᱤᱱᱛᱤ ᱨᱮ᱾ ᱢᱤᱫᱴᱟᱝ ᱱᱚᱰᱮ ᱱᱟᱥᱮᱱᱟᱜ ᱢᱤᱫᱴᱟᱝ ᱠᱟᱛᱷᱟᱧ ᱞᱟᱹᱭᱟ ᱫᱟᱫᱟ, ᱡᱮ ᱢᱮᱴᱟᱯᱷᱤᱡᱤᱠᱥ ᱥᱮ ᱚᱱᱮ ᱞᱚᱡᱤᱠᱮᱞ ᱯᱚᱡᱤᱴᱤᱵᱷᱤᱥᱴ, ᱩᱱᱠᱩ ᱠᱚ ᱞᱟᱹᱭᱫᱟ ᱢᱮᱴᱟᱯᱷᱤᱡᱤᱠᱥ ᱵᱟᱠᱚ ᱠᱩᱥᱤᱭᱟᱜ ᱠᱟᱱᱟ᱾ ᱦᱮᱸ ᱥᱮ? ᱟᱫᱚ ᱡᱮᱦᱮᱛᱩ ᱥᱟᱹᱫᱷᱩ ᱨᱟᱢᱪᱟᱸᱫᱽ ᱢᱮᱴᱟᱯᱷᱤᱡᱤᱠᱥ ᱢᱮᱱᱟᱭᱟ, ᱤᱧ ᱫᱚ ᱚᱱᱛᱮ ᱫᱚ ᱵᱟᱹᱧ ᱪᱟᱜ ᱠᱟᱱᱟ᱾ ᱪᱮᱫᱟᱜ ᱢᱮᱴᱟᱯᱷᱤᱡᱤᱠᱥ ᱵᱟᱠᱚ ᱠᱩᱥᱤᱭᱟᱜ ᱠᱟᱱᱟ? ᱩᱱᱠᱩ ᱞᱟᱹᱭ ᱫᱟᱠᱚ ᱮᱠᱪᱩᱭᱮᱞᱤ ᱚᱸᱰᱮ ᱡᱟᱦᱟᱸ ᱨᱚᱲ ᱠᱟᱱᱟ, ᱚᱱᱟ ᱨᱚᱲ ᱴᱟᱜ ᱨᱮᱱᱟᱜ ᱢᱤᱱᱤᱝ ᱜᱮ ᱵᱟᱝ ᱯᱩᱥᱴᱟᱹᱜ ᱠᱟᱱᱟ ᱴᱷᱤᱠ ᱴᱷᱟᱠ᱾ ᱟᱫᱚ ᱠᱟᱛᱷᱟ ᱦᱩᱭᱩᱜ ᱠᱟᱱᱟ, ᱡᱟᱦᱟᱸᱭ ᱠᱚ ᱞᱟᱹᱭᱫᱟ ᱦᱤᱱᱫᱩᱛᱛᱚ ᱨᱮᱱᱟᱜ ᱤᱭᱟᱹ ᱠᱟᱱᱟ, ᱚᱱᱩᱠᱚᱨᱚᱱ ᱠᱟᱱ ᱛᱟᱭᱟ, ᱩᱱᱠᱩ ᱠᱤ ᱥᱟᱹᱨᱤ ᱜᱮᱠᱚ ᱵᱩᱡᱽ ᱫᱟᱲᱮᱭᱟᱜ ᱠᱟᱱᱟ ᱥᱟᱹᱫᱷᱩ ᱨᱟᱢᱪᱟᱸᱫᱽ ᱟᱜ ᱠᱟᱛᱷᱟ ᱨᱮᱱᱟᱜ ᱢᱤᱱᱤᱝ ᱴᱟᱜ, ᱵᱷᱟᱵᱽ ᱫᱚ? ᱠᱷᱟᱹᱞᱤ ᱢᱤᱫᱴᱤᱱ ᱞᱟᱭᱤᱱ ᱛᱟᱦᱮᱸ ᱞᱮᱱᱠᱷᱟᱱ ᱫᱚ ᱵᱟᱝ ᱜᱟᱱᱚᱜᱼᱟ, ᱚᱱᱟ ᱞᱟᱭᱤᱱ ᱨᱮᱱᱟᱜ ᱥᱮᱱᱥ ᱪᱮᱫ, ᱚᱱᱟ ᱯᱚᱨᱮ ᱨᱮᱱᱟᱜ ᱞᱟᱭᱤᱱ ᱨᱮᱱᱟᱜ ᱪᱮᱫ ᱥᱮᱱᱥ? ᱮᱠᱫᱚᱢ, ᱱᱚᱣᱟ ᱠᱟᱛᱷᱟ ᱜᱮ ᱟᱥᱚᱞ᱾ ᱦᱚᱭᱛᱚ ᱡᱟᱦᱟᱸ ᱴᱷᱮᱡ, ᱦᱮᱸ, ᱞᱟᱹᱭ ᱤᱫᱤ ᱛᱟᱵᱚᱱ᱾ ᱦᱮᱸ, ᱱᱚᱣᱟᱴᱟᱜ ᱜᱮᱛᱚ ᱟᱹᱰᱤ ᱦᱚᱲ ᱵᱟᱵᱚ ᱥᱟᱵ ᱫᱟᱲᱮᱭᱟᱜ ᱠᱟᱱᱟ᱾ ᱦᱮᱸ ᱥᱮ? ᱟᱨ ᱥᱟᱹᱫᱷᱩ ᱨᱟᱢᱪᱟᱸᱫᱽ ᱢᱩᱨᱢᱩ ᱢᱤᱫᱴᱟᱝ ᱯᱚᱨ ᱢᱤᱫᱴᱟᱝ ᱡᱮ ᱞᱤᱝᱠ ᱢᱮᱱᱟᱜ ᱛᱟᱭᱟ, ᱱᱚᱣᱟ ᱡᱩᱫᱤ ᱜᱟᱹᱦᱤᱨ ᱧᱚᱜ ᱵᱚ ᱚᱫᱽᱫᱷᱟᱭᱚᱱᱟ, ᱦᱮᱸ ᱥᱮ? ᱢᱟᱱᱮ ᱵᱟᱥᱛᱮ ᱵᱟᱥᱛᱮᱧ ᱪᱟᱞᱟᱣᱱᱟ, ᱥᱟᱹᱫᱷᱩ ᱨᱟᱢᱪᱟᱸᱫᱽ ᱢᱩᱨᱢᱩᱧ ᱯᱟᱲᱦᱟᱣ ᱠᱮᱫᱮᱭᱟ, ᱵᱩᱡᱽ ᱫᱟᱲᱮᱭᱟᱫᱟᱹᱧ ᱱᱚᱝᱠᱟᱱᱤᱡ ᱥᱟᱹᱫᱷᱩ ᱨᱟᱢᱪᱟᱸᱫᱽ ᱢᱩᱨᱢᱩ ᱫᱚ ᱵᱟᱝ ᱠᱟᱱᱟᱭ᱾ ᱩᱱᱤ ᱫᱚ ᱥᱟᱹᱨᱤ ᱜᱮ ᱢᱟᱱᱮ ᱫᱷᱮᱭᱟᱱ ᱨᱤᱱᱤᱡ ᱡᱤᱱᱤᱥ ᱠᱟᱱᱟᱭ᱾ ᱡᱩᱫᱤ ᱫᱷᱮᱭᱟᱱ ᱠᱟᱛᱮ ᱵᱟᱵᱚ ᱯᱟᱲᱦᱟᱣᱮᱭᱟ, ᱤᱧ ᱞᱟᱹᱭᱟ, ᱢᱟᱱᱮ ᱢᱤᱫᱴᱟᱝ ᱵᱳᱭ ᱵᱟᱨᱭᱟ ᱵᱳᱭ ᱯᱟᱲᱦᱟᱣ ᱠᱟᱛᱮ ᱨᱮᱦᱚᱸ ᱥᱟᱹᱫᱷᱩ ᱨᱟᱢᱪᱟᱸᱫᱽ ᱢᱩᱨᱢᱩᱣᱟᱜ ᱢᱟᱱᱮ ᱥᱚ ᱫᱷᱟᱹᱵᱤᱡ ᱦᱚᱸ ᱟᱵᱚ ᱵᱟᱵᱚ ᱥᱮᱴᱮᱨ ᱫᱟᱲᱮᱭᱟᱜᱼᱟ᱾ ᱮᱠᱫᱚᱢ, ᱮᱠᱫᱚᱢ᱾ ᱟᱨ ᱢᱤᱫᱴᱤᱡ ᱢᱟᱨᱟᱝ ᱠᱟᱛᱷᱟᱢ ᱞᱟᱹᱭ ᱟᱠᱟᱫ ᱛᱟᱞᱟᱝᱟ, ᱢᱤᱫ ᱫᱷᱟᱣ ᱯᱟᱲᱦᱟᱣ ᱛᱮᱫᱚ ᱵᱟᱝ ᱵᱩᱡᱷᱟᱹᱜᱼᱟ᱾ ᱮᱢᱚᱱ ᱪᱮᱫ ᱤᱧᱟᱹᱜ ᱢᱚᱱᱮ ᱦᱩᱭᱩᱜ ᱠᱟᱱᱟ, 10 ᱫᱷᱟᱣ ᱯᱟᱲᱦᱟᱣ ᱠᱟᱛᱮ ᱦᱚᱸ ᱵᱟᱠᱚ ᱩᱫᱽᱫᱷᱟᱨ ᱫᱟᱲᱮᱭᱟᱜᱼᱟ, ᱢᱟᱱᱮ ᱵᱟᱠᱚ ᱥᱟᱵ ᱨᱟᱠᱟᱵ ᱫᱟᱲᱮᱭᱟᱜᱼᱟ, ᱵᱟᱠᱚ ᱥᱟᱵ ᱵᱩᱡᱽ ᱫᱟᱲᱮᱭᱟᱜᱼᱟ, ᱵᱟᱠᱚ ᱥᱟᱵ ᱧᱟᱢ ᱫᱟᱲᱮᱭᱟᱜᱼᱟ ᱪᱮᱫ ᱨᱚᱲ ᱠᱟᱱᱟ, ᱪᱮᱫ ᱮ ᱥᱟᱵ ᱨᱟᱠᱟᱵ ᱞᱟᱹᱜᱤᱫ ᱠᱟᱱᱟ᱾ ᱠᱟᱛᱷᱟ ᱫᱚ ᱚᱱᱟᱜᱮ, ᱢᱟᱱᱮ ᱟᱞᱟᱝ ᱛᱚ ᱛᱮᱦᱮᱧ ᱫᱷᱟᱹᱵᱤᱡ, ᱛᱮᱦᱮᱧ ᱠᱷᱚᱱ ᱫᱚ ᱥᱟᱹᱫᱷᱩ ᱨᱟᱢᱪᱟᱸᱫᱽ ᱛᱚ ᱟᱢ ᱛᱚ ᱟᱹᱰᱤ ᱫᱤᱱ ᱠᱷᱚᱱ ᱜᱮᱢ ᱪᱚᱨᱪᱟᱭ ᱠᱟᱱᱟ᱾ ᱟᱨ ᱤᱧ ᱦᱚᱸ ᱨᱤᱥᱮᱱᱴ, ᱢᱟᱱᱮ 3 ᱛᱷᱮᱠᱮ 3.5 ᱵᱚᱪᱷᱚᱨ ᱫᱷᱟᱹᱵᱤᱡ ᱤᱧ ᱪᱚᱨᱪᱟᱭ ᱠᱟᱱ ᱜᱮᱭᱟ, ᱟᱢ ᱥᱟᱞᱟᱜ ᱮᱴᱟᱪ ᱛᱟᱦᱮᱸ ᱠᱟᱛᱮ, ᱦᱮᱸ ᱥᱮ? ᱢᱟᱱᱮ ᱥᱟᱹᱫᱷᱩ ᱨᱟᱢᱪᱟᱸᱫᱽ ᱢᱩᱨᱢᱩ ᱦᱚᱸᱜᱼᱚᱭ 3 ᱵᱚᱪᱷᱚᱨ ᱛᱮ, ᱥᱟᱹᱨᱤᱜᱤᱧ ᱞᱟᱹᱭᱟᱢ ᱠᱟᱱᱟ, ᱩᱱᱤ ᱡᱩᱫᱤ ᱠᱟᱹᱡ ᱪᱩᱞᱩᱝ ᱦᱚᱸᱞᱤᱧ ᱵᱟᱲᱟᱭ ᱠᱟᱫᱮᱭᱟ, ᱚᱱᱟ ᱡᱳᱨ 5% ᱴᱩᱠᱩᱧ ᱵᱟᱲᱟᱭ ᱠᱟᱫᱮᱭᱟ᱾ ᱤᱧ ᱫᱚ ᱱᱚᱣᱟ ᱮᱠᱫᱚᱢ, ᱢᱟᱱᱮ, ᱮᱠᱫᱚᱢ ᱫᱤᱫᱷᱟ ᱞᱟᱹᱭᱛᱮ, ᱢᱟᱱᱮ, ᱠᱳᱱᱳ ᱟᱯᱚᱛᱛᱤ ᱵᱟᱹᱱᱩᱜ ᱛᱤᱧᱟᱹ᱾ ᱤᱧ ᱦᱚᱸᱛᱚ, ᱪᱮᱫ ᱮᱢ ᱞᱟᱹᱭᱟ, 1%, 1% ᱜᱟᱱᱤᱧ ᱵᱩᱡᱽ ᱠᱟᱫᱮᱭᱟ᱾ ᱩᱱᱤ ᱯᱟᱲᱦᱟᱣ ᱞᱟᱹᱜᱤᱫ ᱫᱚ ᱟᱹᱰᱤ ᱟᱸᱴ ᱵᱟᱡᱟᱭ ᱠᱟᱛᱮ ᱟᱬᱜᱚ ᱦᱩᱭᱩᱜᱼᱟ᱾ ᱢᱩᱞ ᱠᱟᱛᱷᱟ ᱫᱚ ᱦᱩᱭᱩᱜ ᱠᱟᱱᱟ᱾ ᱮᱠᱫᱚᱢ, ᱮᱠᱫᱚᱢ᱾ ᱩᱱᱤ ᱯᱟᱲᱦᱟᱣ, ᱢᱟᱱᱮ, ᱦᱚᱴᱟᱛ ᱢᱟᱱᱛᱮ ᱤᱧ ᱥᱟᱦᱤᱛᱛᱚᱧ ᱪᱚᱨᱪᱟᱭᱮᱫᱟ, ᱤᱧ ᱵᱚᱞᱚ ᱜᱚᱫ ᱱᱟᱹᱧ ᱥᱟᱫᱷᱩ ᱨᱟᱢᱪᱟᱸᱫᱽ ᱢᱩᱨᱢᱩ, ᱩᱱᱟᱹᱜ ᱥᱚᱦᱚᱡ ᱫᱚ ᱵᱟᱝ ᱠᱟᱱᱟ᱾ ᱤᱧ ᱢᱤᱫᱴᱟᱝ, ᱱᱚᱰᱮ ᱢᱤᱫᱴᱟᱝ ᱦᱚᱲᱟᱜ ᱠᱟᱛᱷᱟᱧ ᱞᱟᱹᱭᱟ, ᱢᱤᱫᱴᱮᱱ ᱯᱨᱚᱯᱷᱮᱥᱚᱨ ᱠᱟᱱᱟᱭ, ᱧᱩᱛᱩᱢ ᱫᱚ ᱵᱟᱹᱧ ᱞᱟᱹᱭ ᱛᱟᱭᱟ᱾ ᱦᱮᱸ ᱥᱮ, ᱵᱤ ᱩᱱᱤ ᱠᱟᱱᱟᱭ, ᱱᱚᱣᱟ ᱜᱮ ᱠᱷᱟᱹᱞᱤᱧ ᱞᱟᱹᱭᱟ᱾ ᱩᱱᱤ ᱫᱷᱟᱹᱵᱤᱡ ᱞᱟᱹᱭ ᱠᱮᱫᱟᱭ ᱡᱮ ᱠᱤᱪᱷᱩ ᱜᱟᱱ ᱦᱚᱲ ᱥᱟᱫᱷᱩ ᱨᱟᱢᱪᱟᱸᱫᱽ ᱢᱩᱨᱢᱩ ᱠᱚ ᱯᱟᱲᱦᱟᱣᱮ ᱠᱟᱱᱟ, ᱠᱤᱱᱛᱩ ᱥᱟᱫᱷᱩ ᱨᱟᱢᱪᱟᱸᱫᱽ ᱢᱩᱨᱢᱩ ᱠᱤ ᱠᱚ ᱯᱟᱲᱦᱟᱣ ᱫᱟᱲᱮᱭᱟᱭ ᱠᱟᱱᱟ? ᱚᱱᱠᱟᱱᱟᱜ ᱠᱟᱛᱷᱟ ᱢᱤᱫᱴᱟᱝ ᱞᱟᱹᱭ ᱠᱮᱫᱟ᱾ ᱮᱠᱫᱚᱢ, ᱮᱠᱫᱚᱢ ᱡᱚᱛᱷᱟᱛ ᱠᱟᱛᱷᱟᱭ ᱞᱟᱹᱭ ᱠᱟᱜᱼᱟ᱾ ᱦᱮᱸ᱾ ᱤᱨᱤᱡ ᱴᱤᱠᱤᱡ ᱡᱤᱱᱤᱥ ᱫᱚ ᱵᱟᱝ ᱠᱟᱱᱟᱭ ᱥᱟᱫᱷᱩ ᱨᱟᱢᱪᱟᱸᱫᱽ ᱢᱩᱨᱢᱩ ᱫᱚ᱾ ᱜᱟᱞᱢᱟᱨᱟᱣ ᱛᱟᱞᱟᱨᱮ ᱥᱮᱨᱮᱧ ᱟᱠᱚ, ᱥᱮᱨᱮᱧ ᱫᱩᱨᱟᱹᱝ ᱵᱟᱝ ᱦᱩᱭᱩᱜ ᱜᱚᱫᱚᱜᱼᱟ? ᱛᱚ, ᱚᱱᱠᱟ ᱜᱮ ᱢᱤᱫᱴᱤᱡ ᱤᱧ ᱞᱟᱹᱭᱮᱫ ᱛᱟᱞᱟᱝᱟ, ᱢᱟᱱᱮ, ᱱᱚᱣᱟ ᱫᱚ ᱠᱟᱹᱴᱤᱡ ᱤᱱᱴᱟᱨᱮᱥᱴᱤᱝ, ᱱᱚᱜᱼᱚᱭ ᱡᱮ ᱟᱞᱟᱝᱟᱜ ᱠᱟᱛᱷᱟ ᱱᱟᱦᱟᱜ ᱤᱭᱩᱴᱤᱭᱩᱵ ᱨᱮᱠᱚ ᱟᱸᱡᱚᱢᱟ, ᱟᱫᱚ ᱵᱳᱨᱤᱝᱚᱜᱼᱟ ᱠᱚ, ᱟᱫᱚ ᱵᱳᱨᱤᱝ ᱠᱟᱴᱟᱣ ᱞᱟᱹᱜᱤᱫ ᱤᱧ ᱞᱟᱹᱭᱮᱫᱼᱟ᱾ ᱟᱪᱪᱷᱟ᱾ ᱦᱮᱸ, ᱱᱚᱝᱠᱟ ᱫᱚ ᱵᱟᱠᱚ ᱪᱚᱨᱪᱟᱣ ᱠᱟᱫᱟ, ᱦᱮᱸ᱾ ᱦᱮᱸ᱾ ᱦᱚᱭᱛᱳ ᱤᱧ ᱵᱷᱩᱞᱤᱧ ᱪᱚᱨᱪᱟᱭᱮᱫ ᱪᱚᱝ, ᱚᱱᱟ ᱫᱚ ᱫᱤᱥᱚᱢ ᱦᱚᱲ ᱠᱚ ᱵᱤᱪᱟᱹᱨᱟ᱾ ᱚᱱᱮ ᱡᱮ ᱞᱟᱹᱭ ᱟᱠᱟᱫ, "ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ, ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ", ᱦᱮᱸ ᱥᱮ? ᱮᱠᱫᱚᱢ, ᱮᱠᱫᱚᱢ, ᱮᱠᱫᱚᱢ᱾ ᱛᱟᱦᱞᱮ ᱱᱚᱰᱮ ᱧᱮᱞ ᱛᱟᱵᱚᱱ ᱯᱮ, ᱱᱚᱣᱟ ᱫᱚ ᱥᱮᱨᱮᱧ ᱞᱮᱠᱟ ᱢᱚᱡᱟ ᱦᱟᱛᱟᱣ ᱯᱮ ᱱᱚᱣᱟ ᱠᱟᱛᱷᱟ ᱨᱮᱱᱟᱜ ᱫᱚ᱾ ᱥᱟᱹᱨᱤ ᱵᱟᱝᱠᱷᱟᱱ ᱫᱚ ᱫᱷᱚᱨᱚᱢ ᱜᱮ ᱵᱟᱝ ᱟᱨᱡᱟᱜᱼᱟ᱾ ᱮᱠᱫᱚᱢ᱾ ᱦᱮᱸ ᱥᱮ? ᱛᱟᱦᱞᱮ ᱫᱷᱚᱨᱚᱢ ᱟᱨᱡᱟᱣ ᱡᱩᱫᱤ ᱵᱚᱱ ᱠᱷᱚᱡᱽ ᱠᱟᱱᱟ, ᱡᱚᱛᱚ ᱦᱚᱲ ᱜᱮᱠᱚ ᱠᱷᱚᱡᱟ, ᱮᱴᱟᱜ ᱫᱷᱚᱨᱢᱚ ᱨᱮ, ᱮᱴᱟᱜ ᱫᱚᱨᱥᱚᱱ ᱨᱮ, ᱚᱱᱠᱟ ᱜᱮ ᱟᱵᱚ ᱦᱚᱸ᱾ ᱦᱮᱸ, ᱡᱚᱛᱚ ᱦᱚᱲ ᱜᱮ ᱫᱷᱚᱨᱚᱢ ᱛᱮ ᱛᱟᱲᱟᱢ ᱨᱮᱱᱟᱜ, ᱫᱷᱚᱨᱚᱢ ᱨᱮ ᱛᱟᱦᱮᱸ ᱨᱮᱱᱟᱜ, ᱦᱮᱸ, ᱫᱷᱚᱨᱚᱢ ᱢᱟᱱᱟᱣ ᱵᱟᱛᱟᱣ ᱨᱮᱱᱟᱜ ᱠᱟᱛᱷᱟ ᱦᱮᱡ ᱟᱠᱟᱱ ᱛᱟᱵᱚᱱᱟ, ᱡᱚᱛᱚ ᱦᱚᱲ ᱞᱟᱹᱜᱤᱫ ᱠᱟᱱᱟ᱾ ᱠᱤᱱᱛᱩ ᱚᱸᱰᱮ ᱡᱩᱫᱤ ᱥᱟᱹᱨᱤ ᱵᱟᱝ ᱛᱟᱦᱮᱱᱟ, ᱵᱟᱝ ᱚᱨᱡᱚᱱᱚᱜᱼᱟ, ᱵᱟᱝ ᱟᱨᱡᱟᱜᱼᱟ᱾ ᱦᱮᱸ, ᱟᱪᱪᱷᱟ, ᱫᱷᱚᱨᱚᱢ ᱪᱮᱫᱟᱜ ᱵᱚᱱ ᱟᱨᱡᱟᱣᱟ, ᱱᱚᱣᱟ ᱠᱟᱛᱷᱟ ᱨᱮᱜᱮ ᱞᱟᱹᱭ ᱠᱮᱫᱟᱭ᱾ ᱢᱚᱝᱜᱚᱞ, ᱟᱢ ᱦᱚᱸ ᱟᱸᱡᱚᱢ ᱛᱟᱞᱟᱝ ᱢᱮ᱾ ᱦᱮᱸ, ᱟᱸᱡᱚᱢ᱾ ᱡᱚᱛᱚ ᱦᱚᱲᱟᱜ ᱠᱟᱹᱢᱤ ᱨᱮ ᱞᱟᱜᱟᱜ ᱛᱟᱵᱚᱱᱟ᱾ ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ᱾ ᱛᱟᱦᱞᱮ ᱡᱤᱣᱤ ᱢᱮᱱ ᱛᱮᱫᱚ ᱟᱵᱚ ᱡᱚᱛᱚ ᱢᱟᱹᱱᱢᱤ ᱴᱷᱮᱱ ᱫᱚ ᱡᱤᱣᱤ ᱛᱟᱦᱮᱱᱟ, ᱡᱟᱦᱟᱸ ᱫᱚ ᱟᱛᱢᱟ ᱠᱚ ᱢᱮᱛᱟᱜ ᱠᱟᱱᱟ, ᱥᱳᱞ, ᱦᱮᱸ ᱥᱮ? ᱦᱮᱸ, ᱦᱮᱸ᱾ ᱱᱚᱣᱟ ᱢᱟᱡᱟᱜᱼᱟ, ᱚᱱᱟ ᱢᱟᱡᱟᱜ ᱠᱟᱛᱷᱟ ᱨᱮᱱᱟᱜ ᱚᱨᱛᱷᱚ ᱟᱹᱰᱤ ᱦᱚᱲ ᱟᱹᱣᱨᱤ ᱠᱚ ᱵᱩᱡᱽ ᱫᱟᱲᱮ ᱛᱟᱵᱚᱱᱟ᱾ ᱛᱚ, ᱢᱟᱡᱟᱣ ᱢᱟᱱᱮ ᱦᱩᱭᱩᱜ ᱠᱟᱱᱟ, ᱵᱟᱹᱴᱤ ᱛᱷᱟᱹᱨᱤ ᱡᱟᱦᱟᱸ ᱞᱮᱠᱟ ᱵᱚᱱ ᱜᱷᱟᱥᱟᱣ ᱢᱟᱡᱟᱣᱟ, ᱱᱚᱜᱼᱚ ᱱᱚᱣᱟ ᱢᱟᱡᱟᱣ ᱠᱟᱛᱷᱟ ᱠᱟᱱᱟ ᱚᱸᱰᱮ᱾ ᱢᱟᱱᱮ ᱫᱷᱚᱨᱚᱢ ᱛᱮ ᱟᱵᱚᱣᱟᱜ ᱡᱤᱣᱤ ᱢᱟᱡᱟᱜᱼᱟ, ᱢᱟᱱᱮ ᱡᱤᱣᱤ ᱨᱮ, ᱟᱛᱢᱟ ᱨᱮ ᱡᱟᱦᱟᱸ ᱠᱚᱞᱚᱝᱠᱚ, ᱯᱟᱯ, ᱫᱳᱥ, ᱦᱮᱸ, ᱠᱟᱹᱭ, ᱜᱩᱱᱦᱟᱹ ᱛᱮ ᱚᱱᱟ ᱞᱟᱹᱭᱮᱜᱼᱟᱭ, ᱟᱨ ᱪᱮᱫ, ᱚᱯᱚᱵᱤᱛᱨᱚᱜᱼᱟ, ᱦᱮᱸ᱾ ᱡᱟᱦᱟᱸ ᱫᱚ ᱟᱛᱢᱚ ᱥᱩᱫᱽᱫᱷᱤ ᱨᱮᱱᱟᱜ, ᱪᱤᱛᱛᱚ ᱥᱩᱫᱽᱫᱷᱤ, ᱟᱛᱢᱟ ᱥᱩᱫᱽᱫᱷᱤ, ᱦᱮᱸ, ᱯᱚᱵᱤᱛᱨᱚᱛᱟ, ᱢᱟᱱᱮ ᱥᱩᱫᱽᱫᱷᱚᱜᱼᱟ, ᱯᱷᱟᱨᱪᱟᱜᱼᱟ, ᱢᱟᱱᱮ ᱵᱟᱨ ᱫᱷᱟᱣ ᱢᱮᱱ ᱞᱮᱠᱷᱟᱱ ᱫᱚ ᱯᱷᱟᱨᱪᱟᱜᱼᱟ, ᱟᱨᱚ ᱯᱷᱟᱨᱪᱟᱜᱼᱟ, ᱱᱚᱜᱼᱚ ᱱᱚᱝᱠᱟ, ᱦᱮᱸ᱾ ᱮᱠᱫᱚᱢ, ᱦᱮᱸ᱾ ᱦᱮᱸ, ᱛᱟᱦᱞᱮ ᱚᱱᱟ ᱯᱷᱟᱨᱪᱟᱭ ᱞᱟᱹᱜᱤᱫ ᱛᱮ, ᱦᱮᱸ, ᱯᱚᱨᱤᱥᱠᱟᱨ ᱞᱟᱹᱜᱤᱫ ᱛᱮ, ᱯᱚᱵᱤᱛᱨᱚᱭ ᱞᱟᱹᱜᱤᱫ ᱛᱮ, ᱦᱮᱸ, ᱫᱷᱚᱨᱚᱢ ᱨᱮᱱᱟᱜ ᱞᱟᱹᱠᱛᱤ᱾ ᱛᱟᱦᱞᱮ ᱱᱚᱜᱼᱚ ᱱᱚᱣᱟ ᱠᱚ ᱤᱱᱴᱟᱨ ᱠᱟᱱᱮᱠᱴᱮᱰ, ᱢᱟᱱᱮ ᱪᱮᱫ ᱠᱚ ᱞᱟᱹᱭᱟ ᱱᱚᱣᱟ ᱫᱚ, ᱟᱹᱰᱤ ᱜᱟᱹᱦᱤᱨ ᱥᱟᱹᱜᱟᱹᱭ ᱛᱮ ᱛᱚᱯᱚᱞ ᱢᱮᱱᱟᱜᱼᱟ ᱱᱚᱣᱟ ᱠᱚ ᱡᱟᱭᱜᱟ, ᱦᱮᱸ᱾ ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ, ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ᱾ ᱟᱫᱚ ᱡᱤᱣᱤ ᱢᱟᱡᱟᱣᱟᱢ ᱛᱚᱵᱮ ᱛᱚ ᱟᱢ ᱫᱷᱚᱨᱚᱢ ᱟᱨᱡᱟᱣᱟᱢ, ᱫᱷᱚᱨᱚᱢᱮᱢ ᱟᱨᱡᱟᱣ ᱞᱮᱠᱷᱟᱱ ᱥᱟᱹᱨᱤᱢ ᱧᱟᱢᱟ, ᱥᱟᱹᱨᱤ ᱨᱮᱢ ᱥᱮᱴᱮᱨᱚᱜᱼᱟ, ᱢᱮᱱᱫᱚ ᱪᱟᱸᱫᱚ ᱵᱚᱸᱜᱟ ᱠᱚᱵᱚᱱ ᱧᱟᱢ ᱠᱚᱣᱟ, ᱢᱟᱱᱮ ᱪᱟᱸᱫᱚ ᱵᱚᱸᱜᱟ ᱴᱷᱮᱡ ᱵᱚᱱ ᱥᱮᱴᱮᱨᱚᱜᱼᱟ᱾ ᱦᱚᱸ, ᱱᱚᱰᱮ ᱱᱟᱥᱮᱱᱟᱜ ᱤᱧ ᱠᱮᱪᱮᱫ ᱢᱮᱭᱟ, ᱦᱮᱸ ᱥᱮ? ᱢᱟᱱᱮ ᱦᱚᱸᱜᱼᱚ ᱱᱚᱰᱮ ᱡᱟᱦᱟᱸᱢ ᱞᱟᱹᱭ ᱠᱮᱫᱟ, ᱢᱟᱱᱮ ᱡᱩᱫᱤ ᱡᱟᱦᱟᱸᱭ ᱠᱚ ᱟᱸᱡᱚᱢ ᱠᱷᱟᱹᱛᱤᱨ, ᱚᱱᱟ ᱠᱷᱟᱹᱛᱤᱨ ᱤᱧ ᱞᱟᱹᱭᱫᱟ, ᱱᱚᱜᱼᱚᱭ ᱡᱮ ᱫᱷᱚᱨᱚᱢ ᱟᱨ ᱥᱟᱹᱨᱤ, ᱥᱟᱹᱨᱤ ᱫᱚ ᱠᱤᱱᱛᱩ ᱤᱭᱩᱱᱤᱵᱷᱟᱨᱥ᱾ ᱫᱷᱚᱨᱚᱢ ᱦᱚᱸ ᱠᱤᱱᱛᱩ ᱚᱱᱟ ᱚᱨᱛᱷᱮ ᱨᱮᱜᱮ ᱤᱭᱩᱱᱤᱵᱷᱟᱨᱥ ᱨᱮ ᱦᱤᱡᱩᱜ ᱠᱟᱱᱟ᱾ ᱦᱮᱸ ᱥᱮ? ᱟᱵᱚ ᱠᱤᱱᱛᱩ ᱵᱚᱨᱛᱚᱢᱟᱱ ᱨᱮ ᱡᱟᱦᱟᱸ ᱫᱷᱚᱨᱚᱢ ᱱᱤᱭᱮ ᱵᱚ ᱛᱟᱯᱟᱢ ᱠᱟᱱᱟ, ᱢᱟᱱᱮ ᱵᱤᱵᱷᱤᱱᱱᱚ ᱱᱚᱣᱟ ᱤᱱᱰᱤᱭᱟ ᱥᱮ ᱣᱟᱨᱞᱰ ᱨᱮᱢ ᱞᱟᱹᱭ ᱫᱟᱲᱮᱭᱟᱜᱼᱟ, ᱚᱱᱟ ᱫᱷᱚᱨᱚᱢ ᱫᱚ ᱵᱟᱝ ᱠᱤᱱᱛᱩ᱾ ᱦᱮᱸ, ᱠᱤᱱᱛᱩ ᱩᱱᱠᱩ ᱫᱷᱚᱨᱚᱢ ᱢᱤᱱᱤᱝ ᱴᱟᱜ ᱟᱞᱟᱫᱟ ᱠᱚ ᱵᱩᱡᱽ ᱮᱫᱟ, ᱠᱤᱱᱛᱩ ᱫᱷᱚᱨᱚᱢ ᱨᱮᱱᱟᱜ ᱡᱟᱦᱟᱸ ᱟᱥᱚᱞ ᱢᱮᱱᱮᱫ, ᱥᱟᱹᱫᱷᱩ ᱨᱟᱢᱪᱟᱸᱫᱽ ᱢᱩᱨᱢᱩ ᱟᱹᱰᱤ ᱪᱮᱦᱨᱟᱭ ᱞᱟᱹᱭ ᱦᱚᱴᱚ ᱠᱟᱫᱟ᱾ ᱮᱠᱫᱚᱢ, ᱮᱠᱫᱚᱢ᱾ ᱱᱚᱰᱮ ᱫᱚ ᱤᱭᱩᱱᱤᱵᱷᱟᱨᱥ ᱨᱮᱱᱟᱜ ᱠᱟᱛᱷᱟᱭ ᱞᱟᱹᱭ ᱮᱫᱟ᱾ ᱢᱟᱱᱮ ᱟᱢ ᱫᱚ ᱡᱟᱦᱟᱸ ᱞᱮᱠᱟ ᱛᱮᱜᱮᱢ ᱦᱤᱡᱩᱜᱼᱟ, ᱟᱢ ᱫᱚ ᱚᱱᱟ ᱥᱟᱹᱨᱤᱭᱟᱜ ᱨᱮ ᱫᱷᱚᱨᱚᱢ ᱨᱮᱜᱮ ᱦᱮᱡ ᱦᱩᱭᱩᱜ ᱛᱟᱢᱟ᱾ ᱦᱮᱸ ᱥᱮ? ᱟᱨ ᱱᱚᱣᱟ ᱫᱚ ᱟᱢ ᱡᱩᱫᱤ ᱚᱱᱛᱚᱨᱟᱛᱢᱟᱢ ᱢᱟᱡᱟᱣᱮ ᱛᱟᱢᱟ, ᱛᱚᱵᱮ ᱟᱱᱟᱜ ᱜᱮ ᱟᱢ ᱫᱷᱚᱨᱚᱢ ᱫᱚ ᱥᱟᱱᱟᱢ ᱡᱤᱵᱽ ᱡᱤᱭᱟᱹᱞᱤ, ᱫᱟᱨᱮ ᱱᱟᱹᱲᱤ, ᱫᱷᱤᱨᱤ ᱰᱩᱝᱨᱤ ᱪᱮᱛᱟᱱ ᱨᱮ ᱢᱤᱫᱴᱟᱝ ᱛᱷᱟᱯᱚᱱᱮᱢ ᱫᱟᱲᱮ ᱟᱠᱟᱫ ᱛᱮ ᱢᱤᱫᱴᱟᱝ ᱥᱮᱵᱟᱢᱩᱞᱚᱠ ᱠᱚᱨᱢᱚ ᱨᱮᱢ ᱯᱨᱚᱵᱨᱤᱛᱛᱤᱜᱼᱟ᱾ ᱦᱮᱸ ᱥᱮ? ᱟᱫᱚ ᱦᱚᱸᱜᱼᱚ ᱱᱚᱣᱟ ᱥᱟᱹᱫᱷᱩ ᱨᱟᱢᱪᱟᱸᱫᱽ ᱢᱩᱨᱢᱩ ᱫᱚ ᱪᱤᱠᱟᱹᱛᱮ ᱡᱩᱫᱤ ᱜᱟᱹᱦᱤᱨ ᱵᱟᱝ ᱪᱟᱞᱟᱜᱼᱟ, ᱪᱤᱠᱟᱹᱛᱮᱢ ᱵᱩᱡᱷᱟᱹᱣᱮᱭᱟ ᱟᱫᱚ? ᱠᱟᱛᱷᱟ ᱫᱚ ᱦᱚᱸᱜᱼᱚ ᱱᱚᱰᱮ᱾ ᱟᱫᱚ ᱩᱱᱤ ᱛᱚᱭ ᱞᱟᱹᱭ ᱠᱟᱫ ᱜᱮᱭᱟ, ᱱᱚᱰᱮ ᱟᱨᱚᱧ ᱡᱚᱴᱤᱭᱟᱜ ᱠᱟᱱᱟ᱾ ᱢᱮᱱᱫᱟᱭ, "ᱥᱟᱹᱨᱤ ᱥᱮᱵᱟ ᱱᱮᱭᱟᱢ ᱫᱷᱚᱨᱚᱢ, ᱡᱤᱭᱚᱱ ᱨᱮᱱᱟᱜ ᱯᱩᱱᱭᱟᱹ ᱠᱚᱨᱚᱢ᱾" ᱱᱚᱜᱼᱚ ᱱᱚᱝᱠᱟ, ᱦᱮᱸ ᱥᱮ? ᱦᱮᱸ᱾ ᱛᱟᱣ ᱠᱟᱱᱟ, ᱢᱟᱱᱮ ᱱᱩᱭ ᱛᱤᱱᱟᱹᱜ ᱯᱟᱲᱦᱟᱣᱮᱭᱟ ᱥᱮ, ᱡᱩᱫᱤᱢ ᱵᱩᱡᱽ ᱫᱟᱲᱮ ᱠᱟᱣᱫᱟ ᱠᱷᱟᱱ ᱦᱟᱦᱟᱲᱟ ᱪᱟᱵᱟᱜᱼᱟ ᱱᱩᱭ ᱫᱚ᱾ ᱦᱮᱸ, ᱚᱱᱮ ᱨᱟᱥᱟ ᱢᱮᱱᱟᱜᱼᱟ, ᱜᱟᱹᱦᱤᱨ ᱢᱮᱱᱟᱜᱼᱟ᱾ ᱦᱮᱸ᱾ ᱟᱫᱚ ᱡᱟᱦᱟᱸᱭ ᱠᱚᱠᱚ ᱢᱟᱱᱮ ᱜᱚᱲᱟ ᱴᱟᱭᱤᱯ ᱨᱮᱱ, ᱡᱮ ᱥᱟᱹᱫᱷᱩ ᱨᱟᱢᱪᱟᱸᱫᱽ ᱫᱚ ᱱᱚᱝᱠᱟᱱᱟᱭ, ᱤᱧ ᱞᱟᱹᱭᱟ ᱡᱮ ᱤᱧ ᱡᱮᱢᱚᱱ ᱯᱚᱱᱰᱤᱛ ᱦᱚᱧ ᱯᱟᱲᱦᱟᱣ ᱠᱟᱫᱮᱭᱟ, ᱥᱟᱹᱫᱷᱩ ᱨᱟᱢᱪᱟᱸᱫᱽ ᱦᱚᱧ ᱯᱟᱲᱦᱟᱣᱮ ᱠᱟᱱᱟ, ᱯᱟᱲᱦᱟᱣ ᱠᱚᱧ ᱡᱷᱚᱛᱚ ᱜᱤᱧ ᱯᱟᱲᱦᱟᱣᱮᱫ ᱠᱚᱣᱟ, ᱦᱮᱸ ᱥᱮ, ᱨᱟᱢᱫᱟᱥ ᱴᱩᱰᱩ ᱦᱟᱸᱥᱫᱟᱧ ᱯᱟᱲᱦᱟᱣᱮᱫ ᱠᱚᱣᱟ᱾ ᱛᱚ ᱚᱱᱠᱟ ᱜᱮ ᱟᱵᱚ ᱫᱚ ᱚᱱᱟ ᱠᱚᱫᱚ ᱵᱟᱫ ᱠᱟᱛᱮ ᱯᱳᱭᱞᱳ ᱱᱩᱠᱩ ᱵᱚ ᱯᱟᱲᱦᱟᱣ ᱞᱮᱜᱮ, ᱱᱩᱠᱩᱣᱟᱜ ᱛᱮᱛᱮᱫ ᱵᱚ ᱵᱟᱲᱟᱭ ᱞᱮᱜᱮ, ᱦᱮᱸ ᱥᱮ? ᱦᱳᱭ, ᱦᱳᱭ, ᱦᱳᱭ᱾ ᱛᱟᱨᱯᱚᱨ ᱱᱩᱠᱩ ᱪᱮᱛᱟᱱ ᱢᱤᱫᱴᱟᱝ ᱠᱟᱛᱷᱟ ᱵᱚ ᱞᱟᱹᱭᱟ᱾ ᱦᱩᱭ ᱫᱟᱲᱮᱭᱟᱜ ᱜᱮᱭᱟ ᱚᱱᱟ ᱥᱚᱢᱚᱭ ᱨᱮᱱᱟᱜ ᱡᱟᱦᱟᱸ ᱵᱤᱥᱞᱮᱥᱚᱱ ᱛᱟᱠᱚ, ᱱᱤᱛᱚᱜ ᱥᱚᱢᱟᱡᱽ ᱨᱮ ᱚᱱᱟ ᱵᱟᱝ ᱠᱷᱟᱯ ᱠᱷᱟᱣᱟ ᱫᱟᱲᱮᱭᱟᱜ, ᱛᱚ ᱵᱟᱝ ᱦᱩᱭ ᱫᱟᱲᱮᱭᱟᱜᱼᱟ᱾ ᱦᱳᱭ, ᱢᱩᱞ ᱡᱟᱭᱜᱟ ᱫᱚ ᱟᱵᱚᱣᱟᱜ ᱱᱤᱡᱚᱥᱥᱚ ᱢᱮᱱᱟᱜᱼᱟ ᱨᱮᱦᱮᱫ ᱞᱮᱠᱟᱛᱮ᱾ ᱦᱮᱸ, ᱟᱨ ᱱᱚᱰᱮ ᱱᱟᱥᱮᱱᱟᱜ ᱤᱧ ᱡᱚᱯᱲᱟᱣ ᱞᱮᱜᱮ᱾ ᱟᱵᱚ ᱡᱮ ᱩᱱᱠᱩᱣᱟᱜ ᱵᱚ ᱚᱱᱩᱠᱚᱨᱚᱱ ᱫᱟ, ᱱᱚᱣᱟ ᱫᱚ ᱠᱤᱱᱛᱩ ᱤᱛᱤᱦᱟᱥ ᱥᱟᱹᱠᱷᱤ ᱵᱟᱹᱱᱩᱜᱼᱟ, ᱦᱮᱸ ᱥᱮ? ᱵᱟᱹᱱᱩᱜᱼᱟ, ᱵᱟᱹᱱᱩᱜᱼᱟ᱾ ᱠᱤᱱᱛᱩ ᱩᱱᱠᱩ ᱡᱮ ᱟᱵᱚᱣᱟᱜ ᱠᱚ ᱚᱱᱩᱠᱚᱨᱚᱱ ᱠᱟᱫᱟ, ᱦᱟᱛᱟᱣ ᱠᱟᱫᱟ ᱠᱚ᱾ ᱚᱱᱟ ᱫᱚ ᱯᱚᱫᱮ ᱯᱚᱫᱮ, ᱢᱟᱱᱮ ᱛᱟᱲᱟᱢ ᱯᱟᱹᱭᱲᱤ ᱯᱟᱹᱭᱲᱤ ᱨᱮ ᱪᱮᱫ ᱠᱚ ᱞᱟᱹᱭᱟ? ᱦᱟᱛᱟᱣ ᱠᱟᱫᱟ ᱠᱚ, ᱢᱟᱱᱮ ᱦᱩᱵᱩᱦᱩ ᱫᱚ ᱵᱟᱠᱚ ᱦᱟᱛᱟᱣ ᱠᱟᱫᱟ ᱨᱮᱦᱚᱸ, ᱦᱟᱛᱟᱣ ᱠᱟᱫᱟ ᱠᱚ᱾ ᱟᱫᱚ ᱟᱠᱚ ᱢᱚᱰᱤᱯᱷᱟᱭ ᱠᱟᱫᱟ ᱠᱚ, ᱦᱮᱸ ᱥᱮ? ᱦᱳᱭ, ᱦᱳᱭ, ᱦᱳᱭ᱾ ᱠᱤᱱᱛᱩ ᱱᱚᱰᱮ ᱠᱷᱚᱱ ᱱᱚᱣᱟ ᱫᱚ ᱵᱟᱝ ᱞᱟᱹᱭᱚᱜ ᱠᱟᱱᱟ ᱡᱮ ᱦᱤᱱᱫᱩᱛᱛᱚ ᱠᱚᱨᱚᱱ ᱠᱟᱹᱫᱟᱹᱧ ᱤᱧ, ᱱᱚᱣᱟ ᱫᱚ ᱵᱷᱩᱞ ᱠᱟᱛᱷᱟ᱾ ᱦᱮᱸ ᱥᱮ? ᱱᱚᱣᱟ ᱫᱚ ᱦᱩᱭ ᱫᱟᱲᱮᱭᱟᱜᱼᱟ ᱡᱮ ᱤᱧ ᱴᱷᱮᱱ ᱠᱷᱚᱱ ᱩᱱᱤ ᱦᱤᱱᱫᱩᱛᱛᱚ ᱦᱚᱲᱮ ᱦᱟᱛᱟᱣ ᱠᱟᱫᱟ᱾ ᱦᱳᱭ, ᱦᱳᱭ᱾ ᱟᱨ ᱡᱟᱦᱟᱸᱭ ᱠᱚ ᱞᱟᱹᱭᱫᱟ ᱡᱮ ᱦᱤᱱᱫᱩᱛᱛᱚ ᱠᱚᱨᱚᱱ ᱠᱟᱱᱟ, ᱱᱚᱣᱟ ᱦᱤᱱᱫᱩᱛᱛᱚ ᱠᱚᱨᱚᱱ ᱨᱮᱱᱟᱜ ᱯᱨᱚᱵᱷᱟᱵᱽ ᱠᱟᱱ ᱛᱟᱭᱟ, ᱛᱟᱦᱞᱮ ᱤᱧ ᱱᱚᱣᱟ ᱛᱤᱧ ᱞᱟᱹᱭ ᱫᱟᱲᱮᱭᱟᱜᱼᱟ ᱡᱮ ᱤᱧᱟᱹᱜ ᱯᱨᱚᱵᱷᱟᱵᱽ ᱦᱤᱱᱫᱩᱛᱛᱚ ᱠᱚᱨᱚᱱ ᱨᱮ ᱢᱮᱱᱟᱜᱼᱟ? ᱛᱟᱦᱞᱮ ᱤᱧ ᱜᱮᱛᱚ ᱱᱚᱰᱮ ᱜᱮᱛᱚ ᱤᱧᱟᱹᱜ ᱟᱭᱰᱮᱱᱴᱤᱯᱷᱤᱠᱮᱥᱚᱱ ᱤᱧ ᱛᱮᱭᱟᱨ ᱠᱮᱫ ᱛᱤᱧᱟᱹ᱾ ᱟᱫᱚ ᱠᱟᱛᱷᱟ ᱦᱩᱭᱩᱜ ᱠᱟᱱᱟ ᱠᱤ ᱢᱩᱠᱷᱳᱥ ᱠᱷᱚᱱ ᱩᱰᱩᱠ ᱠᱟᱛᱮ ᱩᱱᱤ ᱧᱮᱞᱮ ᱦᱩᱭᱩᱜᱼᱟ᱾ ᱟᱫᱚ ᱟᱞᱟᱝ ᱦᱚᱸ ᱚᱞᱯᱚ ᱵᱤᱥᱛᱚᱨ ᱱᱚᱞᱮᱡᱽ ᱛᱮ ᱟᱫᱚ ᱛᱤᱱᱟᱹᱜ ᱜᱟᱹᱦᱤᱨ ᱞᱟᱝ ᱛᱷᱩᱛᱤᱭᱮᱭᱟ, ᱢᱟᱱᱮ ᱩᱱᱤ ᱱᱤᱭᱮ ᱛᱷᱩᱛᱤ ᱢᱟᱱᱮ ᱟᱹᱰᱤ ᱜᱟᱹᱦᱤᱨ ᱱᱚᱞᱮᱡᱽ᱾ ᱠᱤᱱᱛᱩ ᱱᱚᱣᱟ ᱦᱚᱸ ᱫᱚᱨᱠᱟᱨ ᱠᱟᱱᱟ, ᱱᱚᱝᱠᱟ ᱛᱷᱩᱛᱤ ᱦᱚᱸᱛᱚ, ᱡᱮᱦᱮᱛᱩ ᱥᱟᱵ ᱢᱮ ᱱᱚᱰᱮ ᱪᱮᱫᱟᱜ ᱞᱟᱝ ᱛᱷᱩᱛᱤ ᱠᱟᱱᱟ, ᱟᱢ ᱫᱚ ᱦᱚᱭᱛᱳ ᱜᱩᱨᱩᱛᱛᱚ ᱵᱩᱡᱮᱫ ᱨᱮᱦᱚᱸ, ᱢᱟᱱᱮ ᱢᱤᱫᱴᱤᱡ ᱠᱚᱥᱪᱟᱱ ᱮᱢ ᱜᱤᱰᱤ ᱠᱟᱜ ᱠᱟᱱᱟ᱾ ᱦᱮᱸ᱾ ᱦᱮᱸᱥᱮ? ᱛᱚ ᱧᱮᱞ ᱢᱮ, ᱥᱟᱦᱤᱛᱛᱚ ᱯᱟᱲᱦᱟᱣ ᱠᱟᱛᱮ ᱫᱚ ᱱᱩᱱᱟᱹᱜ ᱪᱚᱨᱪᱟ ᱵᱟᱢ ᱦᱮᱡ ᱫᱟᱲᱮᱭᱟᱜᱼᱟ, ᱱᱩᱱᱟᱹᱜ ᱜᱟᱹᱦᱤᱨ᱾ ᱦᱮᱸ, ᱦᱮᱸ, ᱦᱮᱸ᱾ ᱡᱮᱦᱮᱛᱩ ᱥᱟᱵ ᱢᱮ ᱵᱤᱜᱽᱜᱟᱱ ᱨᱮᱱ ᱜᱤᱫᱽᱨᱟᱹ ᱫᱚ ᱵᱤᱜᱽᱜᱟᱱ ᱵᱷᱟᱜᱤ ᱠᱚ ᱵᱩᱡᱟᱠᱚ᱾ ᱮᱠᱫᱚᱢ᱾ ᱦᱮᱸ ᱥᱮ ᱵᱟᱝ? ᱟᱢ ᱤᱧ ᱥᱟᱫᱷᱟᱨᱚᱱ ᱦᱚᱲ ᱫᱚ ᱵᱤᱜᱽᱜᱟᱱ ᱩᱱᱟᱹᱜ ᱵᱟᱢ ᱵᱩᱡᱟ᱾ ᱵᱟᱝᱟ, ᱵᱟᱝᱟ᱾ ᱚᱱᱠᱟᱜᱮ ᱡᱟᱦᱟᱸᱭ ᱥᱟᱦᱤᱛᱛᱚ ᱨᱮᱱ ᱦᱚᱲ ᱠᱟᱱᱟᱭ, ᱥᱮ ᱮᱴᱟᱜ ᱵᱤᱥᱚᱭ ᱨᱮᱱ ᱦᱚᱲ ᱠᱟᱱᱟᱭ, ᱤᱛᱤᱦᱟᱥ ᱨᱮᱱ ᱠᱟᱱᱟᱭ, ᱦᱮᱸ, ᱩᱱᱠᱩ ᱫᱚ ᱫᱚᱨᱥᱚᱱ ᱵᱤᱥᱚᱭᱴᱟᱜ ᱡᱟᱦᱟᱸ ᱞᱟᱝ ᱞᱟᱹᱭᱫᱟ, ᱦᱮᱸ᱾ ᱵᱟᱠᱚ ᱵᱩᱡᱷᱟᱹᱣ ᱫᱟᱲᱮᱭᱟᱜᱼᱟ᱾ ᱟᱨ ᱡᱮᱦᱮᱛᱩ ᱟᱞᱟᱝ ᱫᱚ ᱥᱮ ᱟᱵᱚ ᱫᱚ ᱫᱚᱨᱥᱚᱱ ᱵᱤᱥᱚᱭ ᱨᱮᱱ ᱜᱮ ᱥᱴᱩᱰᱮᱱᱴ ᱠᱟᱱᱟ ᱵᱚᱱ, ᱦᱮᱸ᱾ ᱚᱱᱟ ᱦᱤᱥᱟᱹᱵ ᱛᱮ ᱟᱵᱚᱣᱟᱜ ᱪᱚᱨᱪᱟ ᱫᱚ ᱢᱟᱱᱮ ᱠᱷᱩᱵ ᱠᱷᱟᱨᱟᱯ ᱫᱚ ᱵᱟᱝ ᱪᱟᱞᱟᱜ ᱠᱟᱱᱟ ᱟᱨ ᱪᱮᱫ᱾ ᱠᱷᱩᱵ ᱵᱟᱹᱲᱤᱡ ᱥᱮᱫ ᱫᱚ ᱵᱟᱹᱱᱩᱜᱼᱟ᱾ ᱦᱮᱸ᱾ ᱡᱟᱦᱟᱸ ᱛᱤᱱᱟᱹᱜ ᱵᱩᱡᱽ ᱠᱟᱫᱟ ᱵᱚᱱ ᱟᱵᱚ, ᱡᱟᱦᱟᱸ ᱛᱤᱱᱟᱹᱜ ᱵᱚᱱ ᱥᱟᱵ ᱧᱟᱢ ᱠᱟᱫᱟ, ᱚᱱᱟ ᱠᱚᱜᱮ ᱵᱚᱱ ᱜᱟᱞᱢᱟᱨᱟᱣᱟᱜ ᱠᱟᱱᱟ᱾ ᱟᱨ ᱟᱵᱚ ᱵᱟᱵᱚ ᱜᱟᱞᱢᱟᱨᱟᱣ ᱠᱷᱟᱱ ᱚᱠᱚᱭ ᱜᱟᱞᱢᱟᱨᱟᱣᱟ? ᱦᱳᱭ, ᱦᱳᱭ, ᱦᱳᱭ᱾ ᱚᱵᱚᱥᱥᱳᱭ ᱪᱚᱨᱪᱟ ᱫᱚ ᱞᱟᱹᱠᱛᱤ ᱠᱟᱱ ᱜᱮᱭᱟ ᱥᱟᱹᱫᱷᱩ ᱨᱟᱢᱪᱟᱸᱫᱽ ᱢᱩᱨᱢᱩ᱾ ᱟᱨ ᱤᱧᱟᱹᱜ ᱢᱚᱱᱮᱛᱮ ᱦᱳᱭ, ᱢᱟᱱᱮ ᱱᱚᱝᱠᱟᱭ ᱢᱚᱱᱮᱭᱟ, ᱩᱱᱠᱩ ᱡᱟᱦᱟᱸᱭ ᱠᱚ ᱞᱟᱹᱭ ᱫᱟ ᱥᱟᱹᱫᱷᱩ ᱨᱟᱢᱪᱟᱸᱫᱽ ᱢᱩᱨᱢᱩ ᱱᱚᱝᱠᱟ ᱱᱚᱝᱠᱟ, ᱱᱩᱠᱩ ᱫᱚ ᱤᱧ ᱴᱷᱮᱱ, ᱢᱟᱱᱮ ᱱᱚᱣᱟ ᱜᱮ ᱤᱧ ᱥᱮᱫ ᱠᱷᱚᱱ ᱥᱚᱱᱫᱮᱥ ᱛᱟᱦᱮᱱᱟ, ᱚᱵᱚᱥᱥᱳᱭ ᱥᱟᱹᱫᱷᱩ ᱨᱟᱢᱪᱟᱸᱫᱽ ᱢᱩᱨᱢᱩ ᱱᱚᱝᱠᱟ ᱡᱩᱫᱤ ᱢᱮᱱᱟᱭᱟ, ᱚᱱᱟ ᱨᱮᱱᱟᱜ ᱵᱷᱤᱛᱛᱤ ᱡᱩᱠᱛᱤ ᱮᱠᱫᱚᱢ ᱫᱮᱠᱷᱟᱣ ᱛᱟᱵᱚᱱ ᱯᱮ᱾ ᱦᱮᱸ, ᱦᱮᱸ, ᱦᱮᱸ᱾ ᱦᱮᱸ ᱥᱮ? ᱚᱵᱚᱥᱥᱳᱭ ᱮᱠᱥᱮᱯᱴ ᱛᱚᱵᱮ, ᱦᱮᱸ, ᱮᱠᱥᱮᱯᱴ ᱫᱚᱵᱚᱱ ᱮᱠᱥᱮᱯᱴᱟ, ᱛᱚᱵᱮ ᱢᱤᱫᱴᱤᱡ ᱱᱚᱰᱮ ᱦᱚᱸ ᱥᱚᱛᱚᱨᱠᱚ ᱵᱟᱱᱤ ᱠᱟᱹᱴᱤᱡ ᱤᱧ ᱫᱚᱦᱚ ᱦᱚᱴᱚ ᱠᱟᱜ ᱨᱮᱜᱮ᱾ ᱦᱮᱸ᱾ ᱫᱤᱥᱚᱢ ᱦᱚᱲ ᱛᱟᱞᱟᱨᱮ, ᱡᱮ ᱡᱩᱫᱤ ᱚᱱᱟ ᱤᱥᱚᱨ ᱟᱨ ᱞᱤᱴᱟᱹ ᱜᱚᱰᱮᱛ ᱨᱮ ᱡᱩᱫᱤ ᱡᱟᱦᱟᱸᱭ ᱠᱚ ᱯᱨᱚᱢᱟᱱ ᱫᱟᱲᱮᱭᱟᱜᱼᱟ, ᱦᱤᱱᱫᱩ ᱚᱨᱥᱚᱝ ᱢᱮᱱᱟᱜᱼᱟ ᱥᱮ ᱦᱤᱱᱫᱩ ᱨᱮᱱ ᱵᱚᱸᱜᱟ ᱵᱩᱨᱩ ᱠᱚ ᱢᱮᱱᱟᱜ ᱠᱚᱣᱟ, ᱦᱮᱸ ᱥᱮ, ᱡᱩᱫᱤ ᱠᱚ ᱯᱨᱚᱢᱟᱱ ᱫᱟᱲᱮᱭᱟᱜᱼᱟ, ᱛᱟᱦᱚᱞᱮ ᱱᱟᱯᱟᱭ ᱠᱟᱛᱷᱟ, ᱠᱤᱱᱛᱩ ᱤᱧᱤᱧ ᱢᱚᱱᱮᱭᱟ ᱡᱮ ᱵᱷᱟᱜᱽᱣᱟ ᱵᱷᱟᱸᱫᱩᱲᱚᱜ ᱛᱟᱠᱚᱣᱟ ᱚᱱᱟ ᱯᱨᱚᱢᱟᱱ ᱞᱟᱹᱜᱤᱫ ᱛᱮ᱾ ᱢᱟᱱᱮ ᱢᱤᱫᱴᱟᱝ ᱚᱱᱮ ᱥᱤᱱᱮᱢᱟ, ᱯᱤᱠᱮ ᱥᱤᱱᱮᱢᱟᱢ ᱧᱮᱞ ᱠᱟᱫᱟ ᱛᱚ? ᱦᱮᱸ᱾ ᱦᱮᱸ, ᱚᱱᱮ ᱚᱸᱰᱮ ᱵᱮᱯᱟᱨ ᱨᱮᱱᱟᱜ, ᱵᱩᱡᱷᱟᱹᱣ ᱠᱮᱫᱟ? ᱟᱫᱚ ᱱᱩᱠᱩ ᱫᱚ ᱱᱮᱢᱤᱝ ᱨᱮᱠᱚ ᱪᱟᱞᱟᱜ ᱠᱟᱱᱟ, ᱵᱩᱡᱷᱟᱹᱣ ᱠᱮᱫᱟᱢ? ᱦᱮᱸ, ᱦᱮᱸ᱾ ᱱᱩᱠᱩ ᱫᱚ ᱚᱱᱟ ᱨᱮᱱᱟᱜ ᱪᱮᱫ ᱠᱟᱛᱷᱟᱭ ᱞᱟᱹᱭᱫᱟ, ᱩᱱᱠᱩ ᱫᱚ ᱧᱮᱞ ᱢᱮ, ᱤᱥᱥᱚᱨ ᱨᱚᱲ ᱢᱮᱱᱟᱜᱼᱟ, ᱦᱮᱸ, ᱦᱤᱱᱫᱩᱛᱛᱚ ᱠᱚᱨᱚᱱ, ᱱᱟᱨᱟᱭᱚᱱ ᱠᱟᱛᱷᱟ ᱞᱟᱹᱭ ᱢᱮᱱᱟᱜᱼᱟ, ᱦᱤᱱᱫᱩᱛᱛᱚ ᱠᱚᱨᱚᱱ, ᱴᱷᱟᱠᱩᱨ ᱠᱟᱛᱷᱟ ᱢᱮᱱᱟᱜᱼᱟ, ᱦᱤᱱᱫᱩᱛᱛᱚ ᱠᱚᱨᱚᱱ᱾ ᱟᱨᱮ ᱵᱟᱵᱟ, ᱚᱱᱟ ᱣᱟᱨᱰ ᱨᱮ ᱪᱮᱫᱟᱜ ᱤᱧ ᱪᱟᱜ ᱠᱟᱱᱟ? ᱚᱱᱟ ᱣᱟᱨᱰ ᱥᱟᱶᱛᱮ ᱟᱨᱚ ᱪᱮᱫ ᱠᱟᱛᱷᱟᱭ ᱞᱟᱹᱭ ᱠᱮᱫᱟ, ᱟᱭᱟᱜ ᱢᱤᱫᱴᱟᱝ ᱯᱷᱤᱞᱳᱡᱚᱯᱷᱤ, ᱚᱱᱟᱴᱟᱜ ᱨᱮ ᱪᱟᱜ ᱯᱮᱥᱮ᱾ ᱴᱷᱟᱹᱠᱩᱨ ᱠᱟᱛᱷᱟ ᱠᱤ ᱚᱱᱟ ᱦᱚᱸᱠᱚ ᱞᱟᱹᱭᱫᱟ ᱴᱷᱟᱹᱠᱩᱨ ᱠᱟᱛᱷᱟ ᱤᱭᱟᱹ ᱠᱟᱱᱟ, ᱦᱮᱸ᱾ ᱮᱴᱟᱜ ᱦᱚᱲᱟᱜ ᱠᱟᱱᱟ, ᱦᱤᱱᱫᱩ ᱠᱚᱣᱟᱜ ᱠᱟᱱᱟ᱾ ᱟᱨᱮ ᱵᱷᱟᱹᱭ, ᱴᱷᱟᱶ ᱫᱚ ᱟᱵᱚᱣᱟᱜ ᱠᱟᱛᱷᱟ ᱠᱟᱱᱟ, ᱟᱝᱠᱩᱨ ᱦᱚᱸ ᱟᱵᱚᱣᱟᱜ᱾ ᱴᱷᱟᱶ ᱟᱝᱠᱩᱨ, ᱴᱷᱟᱶ ᱟᱝᱠᱩᱨ ᱠᱷᱚᱱᱟᱜ ᱜᱮ ᱴᱷᱟᱹᱠᱩᱨ ᱦᱩᱭ ᱠᱟᱱᱟ᱾ ᱴᱷᱟᱶ ᱟᱝᱠᱩᱨ, ᱴᱷᱟᱶ ᱟᱝᱠᱩᱨ᱾ ᱦᱮᱸ᱾ ᱟᱨ ᱡᱟᱦᱟᱸᱭ ᱠᱚᱠᱚ ᱞᱟᱹᱭᱫᱟ ᱡᱮ ᱤᱥᱥᱚᱨ ᱠᱟᱛᱷᱟ ᱫᱤᱠᱩᱣᱟᱜ ᱠᱟᱱᱟ, ᱟᱪᱪᱷᱟ, ᱛᱟᱦᱞᱮ ᱩᱱᱟᱹᱜ ᱜᱟᱱ ᱫᱤᱠᱩᱣᱟᱜ ᱠᱟᱛᱷᱟ ᱡᱮ ᱟᱵᱚᱣᱟᱜ ᱥᱟᱱᱛᱟᱲ ᱴᱷᱮᱱ ᱠᱷᱚᱱ ᱦᱮᱡ ᱟᱠᱟᱱᱟ, ᱱᱚᱣᱟ ᱠᱚ ᱯᱨᱚᱢᱟᱱ ᱟᱠᱟᱫᱟ᱾ ᱟᱫᱚ ᱱᱚᱰᱮ ᱠᱷᱚᱱ ᱠᱤ ᱵᱟᱵᱚ ᱚᱱᱩᱢᱟᱱ ᱫᱟᱲᱮᱭᱟᱜᱼᱟ ᱡᱮ ᱟᱵᱚᱣᱟᱜ ᱴᱷᱮᱱ ᱠᱷᱚᱱ ᱜᱮ ᱤᱥ ᱠᱟᱛᱷᱟ ᱠᱷᱚᱱ ᱯᱟᱞᱮ ᱤᱥᱥᱚᱨ ᱠᱟᱛᱷᱟ ᱠᱚ ᱦᱮᱡ ᱟᱠᱟᱱᱟ? ᱦᱩᱭ ᱦᱚᱸ ᱫᱟᱲᱮᱭᱟᱜᱼᱟ᱾ ᱛᱚ ᱚᱱᱟ ᱫᱚ ᱦᱩᱭᱩᱜ ᱠᱟᱱᱟ, ᱟᱹᱰᱤ ᱨᱚᱠᱚᱢ ᱠᱟᱛᱷᱟ ᱱᱟᱦᱟᱜ ᱞᱟᱹᱴᱩᱜ ᱠᱟᱱ ᱛᱟᱞᱟᱝᱟ ᱵᱷᱤᱰᱤᱭᱳ᱾ ᱛᱚ ᱟᱹᱰᱤ ᱦᱚᱲ ᱱᱚᱝᱠᱟᱧ ᱟᱸᱡᱚᱢ ᱟᱠᱟᱫᱟ ᱜᱚᱞᱯᱚ, ᱜᱚᱞᱯᱚ ᱜᱚᱞᱯᱚ ᱜᱮ ᱠᱟᱱᱟ ᱱᱚᱣᱟ ᱫᱚ ᱥᱟᱵ ᱢᱮ᱾ ᱦᱮᱸ᱾ ᱡᱮ ᱥᱮ ᱵᱚᱦᱚᱜ, ᱥᱮ ᱵᱚᱦᱚᱜ, ᱥᱮ ᱵᱚᱦᱚᱜ ᱠᱷᱚᱱ ᱜᱮ ᱥᱤᱵᱚ ᱦᱚᱸ ᱦᱮᱡ ᱟᱠᱟᱱᱟ᱾ ᱦᱮᱸ᱾ ᱦᱮᱸ, ᱥᱮ ᱵᱚᱦᱚᱜ ᱢᱟᱱᱮ ᱟᱵᱚ ᱱᱚᱣᱟ ᱫᱟᱠᱠᱷᱤᱱ ᱥᱮ ᱫᱚᱠᱠᱷᱤᱱ ᱱᱟᱠᱷᱟ ᱡᱟᱦᱟᱸ ᱫᱚ ᱥᱤ ᱵᱚᱱ ᱢᱮᱛᱟ ᱠᱚ ᱠᱟᱱ, ᱵᱚᱦᱚᱜ ᱨᱮ ᱥᱤ᱾ ᱦᱮᱸ, ᱦᱮᱸ᱾ ᱥᱤ ᱵᱚᱦᱚᱜ, ᱥᱤ ᱵᱚᱦᱚᱜ, ᱟᱨ ᱩᱛᱛᱚᱨ ᱱᱟᱠᱷᱟ ᱫᱚ ᱦᱟᱸᱜ ᱥᱮ, ᱥᱮ, ᱥᱤ, ᱱᱚᱜᱼᱚ ᱱᱚᱝᱠᱟ, ᱥᱮ ᱵᱚᱦᱚᱜ, ᱥᱮ ᱵᱚᱦᱚᱜ, ᱦᱮᱸ᱾ ᱦᱮᱸ᱾ ᱛᱚ ᱥᱮ ᱵᱚᱦᱚᱜ, ᱥᱮ ᱵᱚᱦᱚᱜ, ᱟᱵᱚ ᱥᱮᱫ ᱫᱚ ᱥᱤ ᱵᱚᱦᱚᱜ, ᱥᱤ ᱵᱚᱦᱚᱜ ᱠᱷᱚᱡ ᱜᱮ ᱥᱤᱵᱚ ᱦᱚ ᱦᱮᱡ ᱮᱱᱟ᱾ ᱦᱮᱸ᱾ ᱟᱫᱚ ᱱᱚᱣᱟ ᱫᱚ ᱥᱤᱵ ᱫᱚ ᱵᱟᱭ ᱦᱮᱡ ᱞᱮᱱᱟ᱾ ᱠᱟᱛᱷᱟ ᱛᱮᱫ ᱦᱩᱭᱱᱟ ᱡᱮ ᱟᱵᱚᱣᱟᱜ ᱱᱚᱜᱼᱚ ᱱᱚᱣᱟ ᱠᱟᱛᱷᱟ, ᱢᱟᱱᱮ ᱟᱲᱟᱝ ᱠᱷᱚᱱᱟᱜ ᱚᱱᱟ ᱠᱚ ᱦᱮᱡ ᱟᱠᱟᱱᱟ᱾ ᱠᱟᱛᱷᱟ ᱫᱚ ᱚᱱᱟᱴᱟᱜ ᱨᱮᱜᱮ᱾ ᱛᱚ ᱱᱚᱰᱮ ᱛᱟᱦᱞᱮ ᱠᱟᱛᱷᱟ ᱨᱟᱠᱟᱵ ᱮᱱ ᱠᱷᱟᱡ ᱤᱧ ᱞᱟᱹᱭ ᱠᱟᱜ ᱨᱮᱜᱮ, ᱡᱩᱫᱤ ᱛᱚᱵᱩ ᱪᱮᱞᱮᱧᱡᱽ ᱠᱚ ᱟᱲᱟᱜᱟ, ᱧᱮᱞᱟᱵᱚᱱ᱾ ᱦᱮᱸ, ᱦᱮᱸ᱾ ᱮᱥᱮᱨ ᱚᱨ ᱠᱟᱱᱟ, ᱮᱥᱮᱨ ᱚᱨ ᱠᱮ ᱮᱥᱮᱨ ᱦᱚᱨ, ᱮᱥᱮᱨ ᱚᱨ, ᱱᱚᱜᱼᱚ ᱱᱚᱝᱠᱟ ᱮᱥᱮᱨ ᱚᱨ ᱦᱚᱨ, ᱤᱥᱥᱚᱨ, ᱱᱚᱜᱼᱚ ᱱᱚᱝᱠᱟ ᱠᱟᱛᱮ ᱤᱭᱟᱹ ᱠᱟᱛᱷᱟ ᱦᱮᱡ ᱟᱠᱟᱱᱟ᱾ ᱢᱟᱱᱮ ᱣᱟᱨᱰ ᱨᱮᱱᱟᱜ ᱪᱮᱫ ᱠᱚ ᱞᱟᱹᱭᱟ, ᱱᱚᱣᱟ ᱫᱚ ᱵᱷᱟᱸᱜᱟᱣ ᱡᱤᱱᱤᱥ, ᱢᱟᱱᱮ ᱪᱮᱫ ᱵᱚᱱ ᱞᱟᱹᱭᱟ, ᱨᱟᱹᱯᱩᱫ ᱞᱮᱠᱷᱟᱡ᱾ ᱦᱮᱸ᱾ ᱢᱟᱱᱮ ᱪᱟᱸᱫᱚ ᱵᱚᱸᱜᱟᱭ ᱛᱟᱦᱮᱸ ᱠᱟᱱᱟ, ᱦᱚᱨᱤ ᱧᱩᱛᱩᱢ ᱠᱟᱱᱟᱭ, ᱦᱚᱨᱤ ᱦᱚᱸ ᱦᱚᱭ ᱚᱨᱤᱡ ᱜᱮ ᱦᱚᱨᱤ, ᱦᱮᱸ᱾ ᱦᱮᱸ, ᱦᱮᱸ᱾ ᱦᱚᱭ ᱚᱨ ᱤᱫᱤ ᱠᱟᱛᱮ ᱯᱟᱥᱱᱟᱣ ᱠᱟᱱᱟᱭ ᱦᱚᱨᱤ, ᱜᱚᱴᱟᱭ ᱯᱟᱥᱱᱟᱣ ᱯᱩᱨᱟᱹᱣ ᱮᱱᱟ᱾ ᱮᱠᱫᱚᱢ᱾ ᱦᱮᱸ, ᱱᱚᱜᱼᱚ ᱱᱚᱝᱠᱟ᱾ ᱱᱚᱣᱟ ᱫᱚ ᱟᱵᱚᱣᱟᱜ ᱦᱚᱲ ᱠᱟᱛᱷᱟ, ᱡᱮᱢᱚᱱ ᱦᱚᱨ, ᱦᱚᱨᱚ, ᱦᱮᱸ᱾ ᱟᱵᱚᱣᱟᱜ ᱦᱚᱲ ᱠᱟᱛᱷᱟ ᱠᱟᱱᱟ, ᱦᱚᱲ ᱠᱚᱣᱟᱜ, ᱟᱵᱚᱣᱟᱜ ᱟᱲᱟᱝ ᱠᱟᱱᱟ, ᱦᱮᱸ᱾ ᱦᱮᱸ᱾ ᱦᱚᱭ ᱚᱨᱤᱡ, ᱦᱚᱭ ᱚᱨᱤᱡ, ᱮᱠᱫᱚᱢ᱾ ᱦᱚᱨᱤ, ᱱᱚᱣᱟ ᱦᱚᱸ ᱟᱵᱚᱣᱟᱜ ᱠᱟᱛᱷᱟ ᱠᱷᱚᱡ ᱡᱟᱱᱟᱢ ᱟᱠᱟᱱᱟ᱾ ᱟᱫᱚ ᱱᱚᱣᱟ ᱜᱮ ᱩᱱᱠᱩ ᱠᱚ ᱢᱮᱱᱫᱟ, ᱦᱮᱸ, ᱦᱚᱨᱤ ᱵᱚᱞᱚᱭ ᱫᱟᱯᱮ, ᱚᱱᱟ ᱵᱚᱞᱚ ᱠᱟᱛᱷᱟ ᱦᱚᱸ ᱵᱚᱞᱚᱭᱮᱱᱟᱭ, ᱚᱛ ᱵᱷᱤᱛᱤᱨ ᱥᱮᱫ ᱮ ᱵᱚᱞᱚᱭᱮᱱᱟ, ᱵᱚᱞᱚ ᱠᱟᱛᱷᱟ ᱦᱚᱸ ᱛᱚ ᱢᱮᱱᱟᱜᱼᱟ ᱟᱵᱚᱣᱟᱜ ᱨᱮ᱾ ᱦᱮᱸ᱾ ᱛᱚ ᱚᱠᱟ ᱴᱷᱮᱡ ᱪᱮᱫ ᱠᱚ ᱯᱨᱚᱢᱟᱱ ᱞᱟᱹᱜᱤᱫᱚᱜ ᱠᱟᱱᱟ, ᱟᱠᱚ ᱦᱚᱸ ᱪᱮᱫ ᱠᱚᱪᱚ ᱠᱚ ᱵᱟᱲᱟᱭ, ᱵᱟᱝ ᱞᱟᱹᱭ ᱜᱟᱱᱚᱜ ᱠᱟᱱᱟ᱾ ᱡᱟᱭᱦᱳᱠ᱾ ᱦᱳᱭ᱾ ᱛᱚ ᱟᱫᱚ ᱡᱟᱦᱟᱸᱭ ᱠᱚ ᱠᱚᱱᱴᱨᱟᱰᱤᱠᱥᱚᱱ ᱫᱟ, ᱩᱱᱠᱩ ᱫᱚ ᱢᱮᱛᱟ ᱠᱚᱣᱟᱧ ᱡᱮ ᱟᱰᱜᱷᱟᱴ ᱫᱟ ᱛᱚᱞ ᱠᱟᱛᱮ ᱠᱚᱱᱴᱨᱟᱰᱤᱠᱥᱚᱱ᱾ ᱦᱳᱭ᱾ ᱵᱚᱱ ᱧᱟᱢ ᱠᱮᱫᱮᱭᱟ ᱤᱥᱨᱚᱲ ᱨᱮ᱾ ᱦᱮᱸ, ᱦᱮᱸ᱾ ᱤᱥᱨᱚᱲ ᱨᱮ, ᱦᱳᱭ᱾ ᱦᱮᱸ᱾ ᱦᱚᱨᱤ ᱴᱷᱟᱶ ᱟᱝᱠᱩᱨ ᱟᱱᱟᱭ᱾ ᱦᱮᱸ᱾ ᱴᱷᱟᱶ ᱟᱝᱠᱩᱨ, ᱟᱫᱚ ᱱᱩᱠᱩ ᱠᱚᱫᱚ ᱢᱤᱫ ᱢᱤᱫ ᱪᱟᱸᱫᱚ, ᱦᱚᱨᱤ, ᱵᱟ ᱦᱩᱨᱤ ᱵᱚᱱ ᱢᱮᱛᱟᱭ ᱠᱟᱱ, ᱦᱮᱸ, ᱟᱨ ᱱᱩᱭ ᱴᱷᱟᱹᱠᱩᱨ, ᱴᱷᱟᱹᱠᱩᱨ ᱡᱟᱦᱟᱸᱭ, ᱱᱚᱣᱟ ᱠᱚ ᱠᱟᱛᱷᱟ ᱦᱮᱡ ᱮᱱᱟ᱾ ᱟᱫᱚ ᱞᱟᱹᱭ ᱦᱩᱭᱩᱜ ᱠᱟᱱᱟ ᱡᱮ ᱞᱟᱹᱭ ᱠᱟᱫᱟ ᱥᱟᱹᱫᱷᱩ ᱨᱟᱢᱪᱟᱸᱫᱽ ᱢᱩᱨᱢᱩ, ᱚᱸᱰᱮ ᱴᱷᱟᱹᱠᱩᱨ ᱟᱨ ᱡᱟᱦᱟᱸᱭ ᱯᱳᱭᱞᱳ ᱨᱮ ᱦᱚᱨᱤ ᱵᱚᱱ ᱧᱟᱢ ᱠᱮᱫᱟ, ᱱᱩᱠᱤᱱ ᱢᱤᱫᱴᱤᱡ ᱛᱚᱞ ᱮᱱᱟ ᱠᱤᱱ, ᱞᱟᱹᱭ ᱫᱟᱭ, ᱛᱚᱞ᱾ ᱦᱮᱸ᱾ ᱛᱚᱯᱚᱞ ᱮᱱᱟ ᱠᱤᱱ, ᱚᱱᱟ ᱮᱥᱮᱨ ᱵᱷᱟᱵᱽ ᱛᱮᱠᱤᱱ ᱛᱚᱯᱚᱞ ᱟᱠᱟᱱᱟ, ᱱᱚᱝᱠᱟᱱᱟᱜ ᱠᱟᱛᱷᱟ ᱢᱮᱱᱟᱜᱼᱟ, ᱦᱮᱸ᱾ ᱟᱫᱚ ᱚᱱᱟ ᱮᱥᱮᱨ ᱚᱨ ᱠᱟᱱᱟ ᱠᱤᱱ, ᱛᱚᱯᱚᱞ ᱟᱠᱟᱱᱟ ᱠᱤᱱ, ᱮᱥᱮᱨ ᱚᱨ ᱛᱮ ᱛᱚᱯᱚᱞ ᱟᱠᱟᱱᱟ ᱠᱤᱱ, ᱢᱟᱱᱮ ᱮᱥᱮᱨ ᱚᱨ, ᱮᱥᱮᱨ ᱚᱨ, ᱱᱚᱜᱼᱚ ᱱᱚᱝᱠᱟ ᱥᱮ ᱮᱥᱮᱨ ᱚᱨ ᱦᱚᱨ ᱠᱟᱱ ᱛᱟᱹᱠᱤᱱᱟ᱾ ᱚᱱᱟ ᱮᱥᱮᱨ ᱚᱨ ᱠᱤᱢᱵᱟ ᱮᱥᱮᱨ ᱦᱚᱨ ᱠᱷᱚᱡ ᱜᱮ ᱤᱥᱥᱚᱨ᱾ ᱟᱪᱪᱷᱟ᱾ ᱵᱩᱡᱽ ᱠᱮᱫᱟᱢ? ᱱᱚᱜᱼᱚ ᱱᱚᱣᱟ ᱠᱟᱱᱟ ᱟᱥᱚᱞ ᱠᱟᱛᱷᱟ᱾ ᱟᱫᱚ ᱩᱱᱠᱩ ᱫᱚ ᱫᱚᱠᱚ, ᱦᱮᱸ, ᱤᱥᱥᱚᱨ ᱢᱮᱱᱟᱭᱟ, ᱢᱟᱱᱮ ᱦᱤᱱᱫᱩ ᱨᱮᱱ ᱤᱥᱥᱚᱨ ᱜᱷᱚᱱᱴᱟ, ᱚᱱᱠᱟ ᱠᱚᱫᱚ ᱵᱟᱝ ᱠᱟᱱᱟ᱾ ᱦᱳᱭ᱾ ᱦᱮᱸ᱾ ᱟᱫᱚ ᱚᱱᱮ ᱟᱫᱚ ᱚᱱᱟᱜᱤᱧ ᱞᱟᱹᱭ ᱠᱮᱫᱟ, ᱵᱟᱨ ᱵᱟᱨ ᱢᱤᱫᱴᱟᱝ ᱠᱟᱛᱷᱟ ᱵᱟᱝ ᱞᱟᱹᱭ ᱥᱟᱱᱟᱧ ᱠᱟᱱᱟ᱾ ᱢᱟᱱᱮ ᱥᱟᱹᱨᱤᱜᱮ ᱠᱚᱱᱴᱨᱟᱰᱤᱠᱥᱚᱱ ᱫᱚ ᱚᱵᱚᱥᱥᱳᱭ ᱞᱟᱹᱠᱛᱤ ᱠᱟᱱ ᱜᱮᱭᱟ᱾ ᱦᱮᱸ, ᱦᱮᱸ᱾ ᱥᱟᱹᱫᱷᱩ ᱨᱟᱢᱪᱟᱸᱫᱽ ᱪᱮᱛᱟᱱ ᱚᱵᱚᱥᱥᱳᱭ ᱞᱟᱹᱠᱛᱤ ᱠᱟᱱ ᱜᱮᱭᱟ᱾ ᱦᱮᱸ᱾ ᱟᱨ ᱠᱤᱱᱛᱩ ᱟᱲᱜᱷᱟᱴ ᱛᱚᱞ ᱠᱟᱛᱮ ᱡᱮᱢᱚᱱ ᱵᱚ ᱠᱚᱱᱴᱨᱟᱰᱤᱠᱥᱚᱱ ᱢᱟ, ᱦᱮᱸ ᱥᱮ? ᱦᱮᱸ᱾ ᱦᱮᱸ, ᱡᱩᱠᱛᱤ ᱠᱚ ᱠᱮᱴᱮᱡ ᱧᱚᱜ ᱵᱚ ᱟᱹᱜᱩᱭ ᱢᱟ᱾ ᱦᱳᱭ, ᱡᱩᱠᱛᱤ ᱢᱟᱱᱮ ᱜᱮ, ᱦᱮᱸ᱾ ᱛᱟᱦᱞᱮ ᱛᱚᱵᱮ ᱟᱱᱟ ᱥᱟᱹᱫᱷᱩ ᱨᱟᱢᱪᱟᱸᱫᱽ ᱢᱩᱨᱢᱩ ᱟᱨᱚ ᱜᱟᱹᱦᱤᱨ ᱧᱚᱜ ᱵᱚ ᱵᱩᱡᱽ ᱫᱟᱲᱮᱭᱟᱭᱟ᱾ ᱟᱨ ᱚᱱᱟ ᱥᱟᱶᱛᱮ ᱱᱚᱣᱟ ᱢᱮᱥᱮᱡᱽ ᱤᱧ ᱮᱢᱟ ᱡᱮ ᱟᱵᱚ ᱡᱩᱫᱤ ᱢᱤᱫᱴᱟᱝ ᱟᱞᱳᱪᱚᱱᱟ ᱨᱮᱵᱚ ᱦᱤᱡᱩᱜᱼᱟ, ᱢᱤᱫᱴᱟᱝ ᱱᱚᱣᱟ ᱢᱟᱱᱚᱥᱤᱠᱚᱛᱟ ᱛᱟᱦᱮᱱ ᱛᱤᱧ ᱢᱟ ᱡᱮ ᱡᱩᱠᱛᱤ ᱫᱚ ᱚᱯᱚᱨ ᱯᱚᱠᱠᱷᱚᱨᱟᱜ ᱦᱚᱸ ᱵᱷᱟᱜᱮ ᱦᱩᱭ ᱫᱟᱲᱮᱭᱟᱜᱼᱟ᱾ ᱦᱮᱸ ᱥᱮ? ᱤᱧᱟᱹᱜ ᱜᱮ ᱥᱚᱨᱵᱮᱥᱚᱨᱵᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱨ ᱡᱩᱫᱤ ᱡᱩᱠᱛᱤ ᱵᱷᱟᱜᱮ ᱛᱟᱭᱟ, ᱚᱵᱚᱥᱥᱳᱭ ᱟᱯᱚᱱ ᱢᱚᱱ ᱛᱮ ᱡᱮᱢᱚᱱᱤᱧ ᱜᱨᱚᱦᱚᱱ ᱢᱟ᱾ ᱦᱮᱸ, ᱚᱱᱟ ᱜᱮᱛᱚ ᱠᱟᱛᱷᱟ ᱫᱚ ᱵᱷᱟᱹᱭ, ᱡᱮ ᱱᱩᱭ ᱡᱟᱦᱟᱸ ᱞᱮᱠᱟ ᱢᱤᱫᱴᱟᱝ ᱟᱵᱚ ᱦᱚᱲ, ᱟᱨ ᱠᱟᱹᱴᱤᱡ ᱤᱧ ᱞᱟᱹᱭ ᱞᱮᱜᱮ, ᱟᱢ ᱫᱤᱥᱟᱹᱭ ᱛᱟᱞᱟᱝ ᱢᱮ᱾ ᱱᱚᱜᱼᱚᱭ ᱡᱟᱦᱟᱸ ᱞᱮᱠᱟ ᱪᱮᱞᱮᱧᱡᱽ ᱮ ᱜᱤᱰᱤ ᱠᱮᱫᱟ, ᱱᱚᱝᱠᱟ ᱵᱟᱝ ᱜᱤᱰᱤ ᱠᱟᱛᱮᱫ ᱦᱚᱸ ᱮᱴᱟᱜ ᱨᱚᱠᱚᱢ ᱛᱮ ᱞᱟᱹᱭ ᱜᱟᱱ ᱠᱚᱜᱼᱟ᱾ ᱡᱮ ᱱᱚᱣᱟ ᱰᱤᱵᱮᱴ ᱟᱵᱚᱱ ᱥᱮ ᱱᱚᱣᱟ ᱪᱮᱛᱟᱱ ᱨᱮ ᱥᱚᱢᱟᱞᱳᱪᱚᱱᱟᱭᱟᱵᱚᱱ, ᱟᱯᱮ ᱯᱚᱠᱠᱷᱚ ᱨᱮ ᱛᱤᱸᱜᱩᱱ ᱯᱮ, ᱟᱞᱮ ᱵᱤᱯᱚᱠᱠᱷᱚ ᱨᱮᱞᱮ ᱨᱚᱲᱟ, ᱚᱠᱚᱭᱟᱜ ᱫᱟᱲᱮᱜᱼᱟ, ᱢᱟᱱᱮ ᱚᱠᱚᱭᱟᱜ ᱡᱩᱠᱛᱤ ᱜᱨᱚᱦᱚᱱ ᱡᱳᱜᱽᱜᱚᱜᱼᱟ, ᱦᱮᱸ ᱥᱮ ᱵᱟᱝ? ᱟᱫᱚ ᱫᱟᱫᱟ, ᱱᱚᱜᱼᱚᱭ ᱢᱟᱱᱮ ᱪᱮᱫ ᱞᱟᱹᱭᱟᱢ, ᱫᱷᱚᱨᱢᱚ ᱨᱮᱱᱟᱜ ᱩᱱᱠᱩ ᱢᱟᱱᱮ ᱵᱚᱨᱛᱚᱢᱟᱱ ᱥᱤᱪᱩᱭᱮᱥᱚᱱ ᱨᱮ ᱫᱷᱚᱨᱢᱚ ᱡᱟᱦᱟᱸ ᱱᱤᱭᱮ ᱵᱚ ᱞᱟᱹᱭᱫᱟ, ᱟᱫᱚ ᱫᱷᱚᱨᱢᱚ ᱱᱤᱭᱮ ᱡᱟᱦᱟᱸ ᱠᱚ ᱵᱮᱵᱥᱟᱭᱮᱫᱟ, ᱦᱮᱸ ᱥᱮ? ᱟᱫᱚ ᱠᱤᱪᱷᱩ ᱦᱚᱲ ᱫᱚ ᱮᱭ ᱟᱨᱠᱤ ᱢᱟᱱᱮ ᱱᱚᱣᱟ ᱵᱮᱵᱥᱟ ᱨᱮᱱᱟᱜ ᱨᱟᱥᱟ ᱧᱟᱢ ᱞᱟᱹᱜᱤᱫ ᱦᱚᱲ ᱠᱚ ᱴᱷᱤᱠ ᱟᱠᱚ ᱥᱮᱫ ᱦᱮᱞᱠᱟᱣ ᱞᱟᱹᱜᱤᱫ ᱱᱚᱜᱼᱚ ᱱᱚᱣᱟ ᱣᱟᱨᱰ ᱠᱚᱫᱚ ᱠᱚ ᱤᱭᱩᱡᱽ ᱵᱟᱲᱟᱭᱟ᱾ ᱮᱠᱫᱚᱢ, ᱮᱠᱫᱚᱢ᱾ ᱱᱚᱣᱟ ᱫᱚ ᱟᱥᱚᱞ ᱮᱡᱮᱱᱰᱟ ᱠᱟᱱᱟ, ᱮᱡᱮᱱᱰᱟ, ᱢᱟᱱᱮ ᱱᱩᱠᱩ ᱫᱚ ᱥᱟᱹᱨᱤ ᱜᱟᱹᱦᱤᱨ ᱫᱚ ᱵᱟᱠᱚ ᱵᱩᱡᱟ᱾ ᱥᱟᱹᱨᱤ ᱫᱷᱚᱨᱚᱢ, ᱦᱮᱸ, ᱞᱟᱹᱭ ᱢᱮ᱾ ᱡᱮ ᱱᱩᱠᱩ ᱫᱚ ᱜᱟᱹᱦᱤᱨ ᱫᱚ ᱵᱟᱠᱚ ᱵᱩᱡᱟ᱾ ᱦᱳᱭ, ᱦᱳᱭ᱾ ᱱᱩᱠᱩ ᱫᱚ ᱦᱚᱲ ᱪᱤᱠᱟᱹᱛᱮ ᱞᱟᱹᱭᱪᱟᱹᱣ ᱠᱚ ᱦᱩᱭᱩᱜᱼᱟ, ᱦᱚᱲ ᱛᱟᱞᱟᱨᱮ ᱠᱷᱟᱹᱯᱟᱹᱨᱤ ᱛᱮᱭᱟᱨ ᱦᱩᱭᱩᱜᱼᱟ, ᱟᱨ ᱤᱧ ᱥᱩᱵᱤᱫᱷᱟ ᱪᱤᱠᱟᱹᱛᱤᱧ ᱵᱷᱳᱜᱟ, ᱵᱟᱥ᱾ ᱚᱱᱟᱜᱮ, ᱚᱱᱟᱜᱮ, ᱢᱟᱱᱮ ᱥᱟᱹᱨᱤ ᱫᱷᱚᱨᱚᱢ ᱟᱨ ᱡᱚᱢᱥᱤᱢ ᱵᱤᱱᱛᱤ ᱱᱤᱪᱟ ᱫᱮᱠᱷᱟᱣ ᱠᱟᱛᱮᱫ, ᱢᱟᱱᱮ ᱱᱚᱣᱟ ᱫᱚ ᱢᱟᱱᱮ ᱞᱮᱵᱮᱫ ᱞᱚᱴᱚᱢ ᱨᱮᱱᱟᱜ ᱢᱤᱫᱴᱤᱡ ᱨᱤᱠᱟᱹ ᱢᱮᱱᱟᱜᱼᱟ᱾ ᱦᱮᱸ᱾ ᱯᱟᱵᱽᱞᱤᱥᱤᱴᱤ ᱨᱮᱱᱟᱜ ᱢᱤᱫᱴᱟᱝ ᱡᱟᱭᱜᱟ ᱛᱮᱭᱟᱨ ᱫᱟ, ᱮᱠᱪᱩᱭᱮᱞᱤ᱾ ᱦᱮᱸ, ᱦᱮᱸ᱾ ᱡᱟᱭᱦᱳᱠ, ᱪᱮᱫᱟᱜ ᱵᱟᱝ ᱴᱷᱤᱠᱟ, ᱚᱱᱟᱧ ᱞᱟᱹᱭ ᱠᱮᱫᱟ, ᱢᱟᱱᱮ ᱢᱤᱫᱴᱤᱡ ᱥᱮᱱᱴᱤᱢᱮᱱᱴ ᱪᱮᱛᱟᱱ ᱨᱮ ᱩᱱᱟᱹᱜ ᱪᱮᱞᱮᱧᱡᱽ ᱫᱚ ᱵᱟᱠᱚ ᱜᱤᱰᱤᱭᱟ᱾ ᱚᱵᱚᱥᱥᱳᱭ᱾ ᱮᱴᱟᱜ ᱦᱚᱲ ᱠᱷᱟᱱ ᱫᱚ ᱩᱱᱤ ᱫᱚ ᱫᱟᱞ ᱞᱟᱯᱟ ᱞᱟᱯᱩ ᱠᱮᱭᱟ ᱠᱚ, ᱮᱴᱟᱜ ᱫᱷᱚᱨᱚᱢ ᱪᱮᱛᱟᱱ ᱥᱮ ᱮᱴᱟᱜ ᱟᱠᱚᱨᱮᱱ ᱜᱩᱨᱩ ᱠᱚ ᱪᱮᱛᱟᱱ ᱡᱩᱫᱤ ᱱᱚᱣᱟ ᱠᱟᱛᱷᱟ ᱠᱚ ᱞᱟᱹᱭ ᱠᱮᱭᱟ, ᱩᱱᱠᱩ ᱫᱚ ᱡᱩᱠᱛᱤ ᱨᱮ ᱪᱟᱞᱟᱣ ᱜᱮ ᱵᱟᱠᱚ ᱪᱟᱞᱟᱣ᱾ ᱮᱠᱫᱚᱢ, ᱮᱠᱫᱚᱢ᱾ ᱟᱫᱚ ᱡᱟᱦᱟᱸᱭ ᱦᱚᱲ ᱛᱚ, ᱫᱤᱥᱚᱢ ᱦᱚᱲ ᱠᱚ ᱢᱮᱱᱟ, ᱟᱵᱮᱱ ᱦᱚᱸᱛᱚ, ᱢᱟᱱᱮ, ᱵᱤᱥᱮᱥ ᱠᱚᱨᱮ ᱤᱧ ᱱᱚᱣᱟ ᱠᱟᱛᱷᱟᱧ ᱨᱚᱲ ᱠᱮᱫᱟ, ᱱᱚᱜᱼᱚᱭ ᱫᱚᱢᱮ ᱵᱟᱹᱲᱤᱡ ᱫᱚ ᱵᱟᱹᱧ ᱨᱚᱲ ᱠᱟᱫᱟ, ᱠᱤᱱᱛᱩ ᱥᱮᱱᱴᱤᱢᱮᱱᱴ ᱨᱮᱱᱟᱜ ᱠᱟᱛᱷᱟ ᱛᱚ᱾ ᱟᱥᱚᱞ ᱠᱟᱛᱷᱟ ᱫᱚ ᱦᱩᱭᱩᱜ ᱠᱟᱱᱟ, ᱟᱢ ᱥᱟᱨᱱᱟ ᱫᱷᱚᱨᱚᱢ ᱯᱨᱚᱪᱟᱨ ᱢᱮ, ᱫᱚᱢᱮ ᱯᱨᱚᱪᱟᱨ ᱢᱮ, ᱟᱨ ᱵᱟᱞᱮ ᱵᱟᱫᱷᱟ ᱢᱮᱭᱟ᱾ ᱦᱮᱸ᱾ ᱠᱤᱱᱛᱩ ᱟᱞᱮᱭᱟᱜ ᱫᱚ ᱟᱞᱚᱢ ᱱᱤᱥᱲᱟᱹᱣ ᱦᱚᱴᱚ ᱠᱟᱜᱼᱟ᱾ ᱠᱟᱛᱷᱟ ᱫᱚ ᱚᱱᱟ ᱜᱮ ᱠᱟᱱᱟ᱾ ᱟᱨ ᱫᱷᱚᱨᱢᱚ ᱫᱚ ᱪᱮᱫ ᱮ ᱥᱮᱬᱟᱢ ᱠᱟᱱᱟ? ᱟᱢ ᱫᱚ ᱱᱚᱰᱮ ᱥᱟᱹᱫᱷᱩ ᱨᱟᱢᱪᱟᱸᱫᱽ ᱚᱱᱮ ᱢᱟᱡᱟᱣ ᱠᱟᱛᱷᱟᱭ ᱞᱟᱹᱭ ᱠᱮᱫ ᱫᱚ᱾ ᱱᱚᱣᱟ ᱨᱮᱱᱟᱜ ᱢᱮᱱᱮᱛ ᱜᱮ ᱟᱢ ᱵᱟᱢ ᱵᱩᱡᱽ ᱫᱟᱲᱮ ᱠᱟᱣ ᱛᱮ, ᱚᱱᱟ ᱠᱷᱟᱹᱛᱤᱨ ᱟᱢ ᱫᱚ ᱥᱟᱨᱱᱟ ᱦᱚᱲ ᱦᱩᱭ ᱠᱟᱛᱮ ᱦᱚᱸ ᱥᱟᱹᱨᱤᱢ ᱫᱷᱩᱥᱟᱹᱭᱮ ᱠᱟᱱᱟ, ᱟᱨ ᱦᱤᱱᱫᱩ ᱦᱚᱲ ᱠᱟᱛᱮ ᱥᱟᱹᱨᱤᱢ ᱫᱷᱩᱥᱟᱹᱭᱮ ᱠᱟᱱᱟ, ᱥᱮ ᱥᱟᱹᱨᱤ ᱦᱚᱲ ᱦᱩᱭ ᱠᱟᱛᱮ ᱦᱚᱸ ᱥᱟᱨᱱᱟᱢ ᱫᱷᱩᱥᱟᱹᱭᱮ ᱠᱟᱱᱟ᱾ ᱦᱮᱸ ᱥᱮ? ᱱᱚᱣᱟ ᱫᱚ ᱫᱷᱚᱨᱚᱢ ᱫᱚ ᱵᱟᱭ ᱮᱠᱥᱮᱯᱴᱟ᱾ ᱵᱟᱝ, ᱵᱟᱝ᱾ ᱫᱷᱚᱨᱚᱢ ᱠᱷᱟᱱ ᱜᱮ ᱟᱢ ᱡᱟᱦᱟᱸ ᱰᱟᱦᱟᱨ ᱛᱮᱢ ᱧᱟᱢ ᱮᱫᱟ, ᱚᱱᱟ ᱰᱟᱦᱟᱨ ᱛᱮᱜᱮ ᱞᱟᱦᱟᱜ ᱢᱮ᱾ ᱦᱮᱸ, ᱦᱮᱸ, ᱦᱮᱸ᱾ ᱦᱮᱸ ᱥᱮ? ᱤᱧ ᱫᱚ ᱮᱴᱟᱜᱟᱜ ᱪᱮᱫᱟᱜ ᱤᱧ ᱫᱚ ᱩᱱᱤᱭᱟᱜ ᱠᱷᱟᱨᱟᱯ ᱛᱟᱭ ᱥᱮ ᱵᱟᱝ ᱵᱷᱟᱜᱮᱭᱟ, ᱱᱚᱣᱟ ᱪᱮᱫᱟᱜ ᱤᱧ ᱞᱟᱹᱭᱟ ᱤᱧ? ᱛᱟᱦᱞᱮ ᱟᱢ ᱫᱚ ᱫᱷᱚᱨᱚᱢ ᱨᱮᱱᱟᱜ ᱢᱚᱨᱢᱚ ᱜᱮ ᱵᱟᱢ ᱵᱩᱡᱽ ᱠᱮᱫᱟ, ᱤᱧᱟᱹᱜ ᱠᱟᱛᱷᱟ ᱫᱚ᱾ ᱟᱨᱚ ᱢᱤᱫᱴᱤᱡ ᱠᱟᱛᱷᱟ ᱫᱤᱥᱟᱹ ᱦᱮᱡ ᱟᱹᱫᱤᱧᱟ᱾ ᱚᱱᱟ ᱠᱚᱫᱚ ᱚᱱᱟ ᱦᱚᱛᱮᱡ ᱛᱮᱜᱮ ᱯᱟᱲᱦᱟᱣ ᱫᱚᱨᱠᱟᱨ ᱡᱚᱛᱚ ᱦᱚᱲᱟᱜ᱾ ᱮᱠᱫᱚᱢ᱾ ᱚᱱᱟ ᱤᱭᱟᱹ ᱨᱮᱭ ᱞᱟᱹᱭ ᱠᱮᱫᱟ, ᱥᱚᱝᱥᱟᱨ ᱯᱷᱮᱸᱫᱽ ᱨᱮ, ᱜᱟᱭᱟᱱ ᱨᱮ᱾ ᱦᱮᱸ᱾ ᱚᱱᱟᱜᱮ ᱟᱭᱟᱜ ᱡᱟᱦᱟᱸ ᱫᱚ ᱢᱩᱞ ᱵᱟᱹᱱᱤ ᱞᱮᱠᱟᱛᱮ ᱨᱩᱯ ᱨᱮ ᱦᱮᱡ ᱧᱟᱢ ᱫᱟᱵᱚᱱ᱾ ᱡᱮ ᱫᱷᱚᱨᱚᱢ ᱜᱮ ᱢᱚᱱᱮ ᱫᱚᱭ ᱱᱚᱨᱚᱢᱟ, ᱫᱷᱚᱨᱚᱢ ᱜᱮ ᱢᱚᱱᱮᱭ ᱱᱚᱨᱚᱢᱟ᱾ ᱮᱠᱫᱚᱢ, ᱮᱠᱫᱚᱢ᱾ ᱟᱨ ᱢᱚᱱᱮ ᱵᱟᱝ ᱱᱚᱨᱚᱢ ᱞᱮᱱᱠᱷᱟᱱ ᱵᱟᱢ ᱡᱩᱢᱤᱫ ᱫᱟᱲᱮᱭᱟᱜᱼᱟ᱾ ᱢᱟᱱᱮ ᱦᱤᱥᱟᱹ ᱥᱩᱭᱟᱹ ᱛᱮ ᱡᱩᱫᱤ ᱚᱱᱟ ᱢᱚᱱᱮ ᱠᱚᱴᱤᱞ ᱡᱚᱴᱤᱞ ᱛᱟᱦᱮᱱᱟ ᱵᱟᱝ, ᱯᱮᱪᱟᱞᱚ ᱛᱟᱦᱮᱱᱟ, ᱛᱚ ᱡᱩᱢᱤᱫ ᱵᱟᱝ ᱦᱩᱭᱩᱜᱼᱟ᱾ ᱛᱟᱦᱞᱮ ᱚᱱᱟ ᱫᱷᱚᱨᱚᱢ ᱜᱮ ᱢᱚᱱᱮᱭ ᱱᱚᱨᱚᱢᱟ, ᱱᱚᱣᱟ ᱦᱚᱸ ᱢᱤᱫᱴᱟᱝ ᱡᱩᱢᱤᱫ ᱨᱮᱱᱟᱜ ᱟᱹᱰᱤ ᱢᱟᱨᱟᱝ ᱢᱚᱱᱛᱨᱚ ᱠᱟᱱ ᱛᱟᱭᱟ ᱩᱱᱤᱭᱟᱜ, ᱦᱮᱸ᱾ ᱟᱹᱰᱤ ᱢᱟᱨᱟᱝ ᱢᱚᱱᱛᱨᱚ᱾ ᱦᱚᱸᱜᱼᱚ ᱱᱚᱣᱟ ᱠᱚ, ᱱᱚᱣᱟ ᱥᱟᱹᱫᱷᱩ ᱨᱟᱢᱪᱟᱸᱫᱽ ᱵᱟᱠᱚ ᱵᱩᱡᱽ ᱫᱟᱲᱮᱭᱟᱜ ᱠᱟᱱᱟ ᱦᱚᱲ᱾ ᱟᱨ ᱥᱟᱹᱫᱷᱩ ᱨᱟᱢᱪᱟᱸᱫᱽ ᱟᱜ ᱡᱟᱦᱟᱸ ᱠᱟᱛᱷᱟ ᱠᱚ, ᱥᱩᱫᱷᱩ ᱢᱟᱹᱱᱢᱤ ᱪᱮᱛᱟᱱ ᱠᱟᱛᱷᱟ ᱞᱟᱹᱭ ᱠᱮᱫᱟ ᱵᱟᱝᱟ ᱱᱚᱣᱟ ᱫᱚ᱾ ᱯᱩᱨᱟᱹ ᱣᱟᱨᱞᱰ ᱪᱮᱛᱟᱱ ᱨᱮᱱᱟᱜ ᱠᱟᱛᱷᱟᱭ ᱞᱟᱹᱭᱟ᱾ ᱟᱫᱚ ᱱᱚᱣᱟ ᱠᱚᱫᱚ ᱢᱟᱱᱮ ᱟᱹᱰᱤ ᱰᱤᱯ ᱯᱟᱲᱦᱟᱣ ᱦᱩᱭᱩᱜᱼᱟ, ᱟᱹᱰᱤ ᱰᱤᱯ᱾ ᱦᱳᱭ, ᱦᱳᱭ᱾ ᱵᱟᱝᱠᱷᱟᱱ ᱩᱱᱤ ᱵᱩᱡᱽ ᱫᱚ ᱟᱹᱰᱤ ᱢᱩᱥᱠᱤᱞ ᱜᱮᱭᱟ᱾ ᱢᱟᱱᱮ ᱤᱧ ᱦᱚᱸ ᱚᱱᱮᱧ ᱢᱮᱛᱟᱢ ᱠᱟᱱᱟ, ᱮᱭ ᱟᱨᱠᱤ᱾ ᱟᱫᱚ ᱟᱢᱟᱜ ᱤᱱᱴᱟᱨᱵᱷᱤᱭᱩ ᱱᱚᱣᱟ ᱠᱷᱟᱹᱛᱤᱨ ᱤᱧ ᱦᱟᱛᱟᱣ ᱠᱮᱫᱟ, ᱡᱮ ᱥᱟᱵ ᱢᱮ ᱵᱟᱨ ᱴᱷᱮᱡ ᱮᱢ ᱯᱟᱲᱦᱟᱣᱮᱫ ᱠᱚ ᱛᱟᱵᱚᱱᱟ, ᱱᱤᱡᱮ ᱯᱷᱤᱞᱳᱡᱚᱯᱷᱤ ᱨᱮ ᱱᱤᱛᱚᱜ ᱫᱚ ᱦᱟᱭᱮᱥᱴ ᱡᱟᱭᱜᱟ ᱨᱮ ᱢᱮᱱᱟᱜ ᱵᱚᱱᱟ, ᱟᱨ ᱪᱮᱫ, ᱮᱢ.ᱮ ᱵᱚᱱ ᱯᱟᱲᱦᱟᱣ ᱯᱟᱨᱚᱢ ᱟᱠᱟᱱᱟ, ᱮᱢ.ᱯᱷᱤᱞ, ᱡᱟᱦᱟᱸ ᱫᱚ ᱮᱢ.ᱯᱷᱤᱞ ᱠᱚᱨᱟᱣ ᱥᱟᱹᱛ ᱟᱠᱟᱫᱟᱹᱧ ᱯᱷᱤᱞᱳᱡᱚᱯᱷᱤ ᱪᱮᱛᱟᱱ ᱨᱮᱜᱮ᱾ ᱱᱤᱛᱚᱜ ᱟᱢᱮᱢ ᱜᱚᱵᱮᱥᱚᱱᱟᱭᱮᱫ ᱛᱟᱵᱚᱱᱟ ᱯᱷᱤᱞᱳᱡᱚᱯᱷᱤ ᱪᱮᱛᱟᱱ ᱨᱮ, ᱜᱚᱵᱮᱥᱚᱠ ᱠᱟᱱᱟᱢ ᱥᱟᱵ ᱢᱮ, ᱤᱧ ᱦᱚᱸ ᱜᱚᱵᱮᱥᱚᱠ᱾ ᱛᱚ ᱱᱚᱣᱟ ᱡᱟᱭᱜᱟ ᱠᱷᱚᱱᱟᱜ ᱩᱱᱤᱭᱟᱜ ᱯᱩᱛᱷᱤ ᱟᱢᱮᱢ ᱞᱟᱹᱭ ᱠᱮᱫ ᱞᱮᱠᱟ, ᱤᱧ ᱦᱚᱸ ᱦᱤᱛᱟᱹᱞᱤᱧ ᱯᱟᱲᱦᱟᱣ ᱠᱟᱫᱟ, ᱟᱹᱰᱤ ᱫᱷᱟᱣ ᱤᱧ ᱯᱟᱲᱦᱟᱣ ᱠᱟᱫᱟ᱾ ᱠᱷᱮᱨᱣᱟᱞ ᱵᱚᱝᱥᱟ ᱫᱷᱚᱨᱚᱢ ᱯᱩᱛᱷᱤ ᱦᱚᱸ ᱡᱟᱦᱟᱸ ᱴᱷᱮᱡ ᱡᱟᱦᱟᱸ ᱴᱷᱮᱡ ᱞᱟᱹᱠᱛᱤᱜᱼᱟ, ᱚᱱᱟ ᱠᱚᱫᱚ ᱟᱹᱰᱤ ᱫᱷᱟᱣ ᱤᱧ ᱯᱟᱲᱦᱟᱣ ᱟᱠᱟᱱᱟ᱾ ᱯᱩᱨᱟᱹ ᱵᱳᱭ ᱫᱚ ᱦᱟᱸᱜ ᱟᱹᱣᱨᱤᱧ ᱯᱟᱲᱦᱟᱣᱟ ᱚᱱᱟ ᱫᱚ᱾ ᱟᱨ ᱱᱩᱭ ᱥᱟᱹᱫᱷᱩ ᱨᱟᱢᱪᱟᱸᱫᱽ ᱢᱩᱨᱢᱩᱣᱟᱜ ᱦᱚᱸ ᱯᱟᱲᱦᱟᱣ ᱦᱩᱭᱩᱜ ᱠᱟᱱ ᱜᱮᱭᱟ᱾ ᱛᱚ ᱛᱟᱦᱞᱮ ᱢᱩᱪᱟᱹᱫ ᱨᱮᱞᱟᱝ ᱦᱤᱡᱩᱜᱼᱟ ᱡᱮ ᱱᱩᱭ ᱵᱷᱟᱹᱜᱤ ᱴᱷᱤᱠ ᱯᱟᱲᱦᱟᱣᱮ ᱦᱩᱭᱩᱜᱼᱟ, ᱵᱩᱡᱮ ᱦᱩᱭᱩᱜᱼᱟ, ᱦᱮᱸ᱾ ᱛᱚᱵᱮ ᱟᱹᱱᱤᱡ ᱜᱮ ᱱᱩᱭ ᱪᱮᱛᱟᱱ ᱢᱚᱱᱛᱚᱵᱵᱚ ᱜᱤᱰᱤ ᱫᱚ ᱱᱟᱯᱟᱭᱟ᱾ ᱮᱠᱫᱚᱢ᱾ ᱦᱮᱸ ᱥᱮ ᱵᱟᱝ?